ᱪᱷᱟᱹᱴᱭᱟᱹᱨ ᱦᱚᱸ ᱢᱤᱫ ᱨᱚᱠᱚᱢ ᱫᱷᱚᱨᱚᱢ ᱴᱷᱮᱡ ᱵᱚᱱ ᱥᱩᱯᱨᱩᱫ ᱠᱮᱫᱮᱭᱟ᱾ ᱟᱨᱛᱟ ᱪᱷᱟᱹᱴᱭᱟᱹᱨ, ᱮᱱᱟᱨᱛᱟ ᱪᱷᱟᱹᱴᱭᱟᱹᱨ, ᱛᱟᱨᱯᱚᱨᱮ ᱪᱟᱪᱚ ᱪᱷᱟᱹᱴᱭᱟᱹᱨ ᱨᱮᱫᱚ ᱵᱚᱸᱜᱟ ᱵᱩᱨᱩ ᱠᱷᱚᱡ ᱵᱚᱱ, ᱡᱚᱛᱚ ᱵᱚᱸᱜᱟ ᱵᱩᱨᱩ ᱵᱚᱱ ᱥᱩᱯᱨᱩᱫ ᱟᱠᱚ ᱠᱟᱱᱟ ᱡᱮ ᱦᱟᱠᱟᱨᱮ ᱰᱟᱠᱟᱨᱮ ᱥᱩᱠ ᱨᱮ ᱫᱩᱠ ᱨᱮ ᱦᱚᱦᱚ ᱯᱮ, ᱡᱮᱢᱚᱱ ᱜᱚᱝ ᱮ ᱯᱮ᱾ ᱟᱪᱪᱷᱟ᱾ ᱮᱨᱯᱚᱨᱮ ᱵᱟᱯᱞᱟ᱾ ᱵᱟᱯᱞᱟ ᱨᱮᱫᱚ ᱠᱟᱹᱢᱤ ᱦᱚᱨᱟ ᱵᱮᱥ ᱠᱤᱪᱷᱩ ᱢᱮᱱᱟᱜᱼᱟ᱾ ᱟᱪᱪᱷᱟ᱾ ᱚᱱᱟ ᱠᱚ ᱠᱟᱹᱢᱤ ᱦᱚᱨᱟ ᱫᱚ ᱵᱟᱝ ᱞᱟᱹᱭ ᱞᱮ ᱨᱮᱦᱚᱸ ᱚᱥᱩᱵᱤᱫᱷᱟ ᱵᱟᱹᱱᱩᱜᱼᱟ, ᱫᱚᱨᱥᱚᱱ ᱥᱚᱸᱜᱮ ᱫᱚ ᱠᱳᱱᱳ ᱤᱭᱟᱹ ᱫᱚ ᱵᱟᱹᱱᱩᱜᱼᱟ᱾ ᱛᱟᱦᱞᱮ ᱵᱟᱞᱟᱝ ᱜᱟᱞᱢᱟᱨᱟᱣᱟ᱾ ᱫᱚᱢᱮ ᱮᱠᱴᱩ ᱢᱮᱥᱟ ᱫᱚ ᱵᱟᱹᱱᱩᱜᱼᱟ᱾ ᱟᱪᱪᱷᱟ᱾ ᱮᱨᱯᱚᱨᱮ ᱛᱟᱦᱞᱮ ᱜᱚᱡ ᱜᱩᱨ ᱨᱮᱭᱟᱜ ᱠᱟᱛᱷᱟ᱾ ᱜᱚᱡ ᱜᱩᱨ ᱫᱚ ᱱᱚᱣᱟ ᱫᱚᱨᱥᱚᱱ ᱥᱚᱸᱜᱮ ᱟᱹᱰᱤ ᱢᱟᱨᱟᱝ ᱠᱟᱛᱷᱟ ᱠᱟᱱᱟ᱾ ᱦᱮᱸ, ᱦᱮᱸ, ᱡᱚᱯᱲᱟᱣ ᱢᱮᱱᱟᱜᱼᱟ᱾ ᱟᱹᱰᱤ ᱢᱟᱨᱟᱝ ᱡᱚᱯᱲᱟᱣ ᱢᱮᱱᱟᱜᱼᱟ᱾ ᱥᱟᱵ ᱢᱮ, ᱜᱚᱡ ᱮᱱᱟᱭ, ᱥᱩᱱᱩᱢ ᱥᱟᱥᱟᱝ ᱠᱚ ᱚᱡᱚᱜ ᱠᱮᱫᱮᱭᱟ᱾ ᱥᱩᱱᱩᱢ ᱥᱟᱥᱟᱝ ᱚᱡᱚᱜ ᱨᱮᱭᱟᱜ ᱩᱫᱽᱫᱮᱥᱥᱚ ᱫᱚ ᱪᱮᱫ? ᱦᱟᱱᱮ ᱵᱟᱞᱮ ᱛᱚᱨᱟ ᱨᱮᱦᱚᱸ ᱵᱚᱱ ᱚᱡᱚᱜ ᱟᱫᱮ ᱛᱟᱦᱮᱸ ᱠᱟᱱᱟ᱾ ᱟᱪᱪᱷᱟ᱾ ᱵᱤᱜᱽᱜᱟᱱ ᱫᱚ ᱮᱴᱟᱜ ᱠᱟᱛᱷᱟᱭ ᱢᱮᱱᱟ᱾ ᱵᱤᱜᱽᱜᱟᱱ ᱫᱚ ᱮᱴᱟᱜ ᱠᱟᱛᱷᱟᱭ ᱢᱮᱱᱟ, ᱢᱮᱱᱠᱷᱟᱱ ᱫᱚᱨᱥᱚᱱ ᱫᱚ ᱚᱱᱟ ᱠᱟᱛᱷᱟ ᱫᱚ ᱵᱟᱭ ᱢᱮᱱᱮᱫᱟ᱾ ᱫᱚᱨᱥᱚᱱ ᱫᱚᱭ ᱢᱮᱱᱮᱫᱟ, ᱱᱚᱣᱟ ᱫᱚ ᱴᱷᱟᱹᱠᱩᱨ ᱴᱷᱮᱱ ᱥᱮᱴᱮᱨᱚᱜ ᱨᱮᱭᱟᱜ ᱜᱮ ᱢᱤᱫᱴᱤᱡ ᱩᱯᱟᱹᱭ᱾ ᱪᱮᱫ ᱞᱮᱠᱟ ᱩᱯᱟᱹᱭ? ᱥᱟᱵ ᱢᱮ, ᱡᱚᱠᱷᱚᱱ ᱟᱭᱳ ᱠᱩᱠᱷᱤ ᱨᱮ ᱦᱚᱥᱚᱨ ᱮᱱᱟ ᱢᱤᱫᱴᱤᱡ ᱜᱤᱫᱟᱹᱨ, ᱮᱠᱮᱱᱟᱜ ᱜᱮ ᱦᱮᱡ ᱞᱮᱱᱟ᱾ ᱪᱮᱫ ᱦᱚᱸ ᱵᱟᱝ ᱛᱟᱦᱮᱸ ᱠᱟᱱ ᱛᱟᱭᱟ᱾ ᱥᱩᱱᱩᱢ ᱥᱟᱥᱟᱝ ᱠᱚ ᱚᱡᱚᱜ ᱟᱫᱮ ᱛᱟᱦᱮᱸ ᱠᱟᱱᱟ᱾ ᱡᱚᱠᱷᱚᱱᱮ ᱜᱚᱡ ᱮᱱᱟ, ᱩᱱ ᱦᱚᱸ ᱥᱩᱱᱩᱢ ᱥᱟᱥᱟᱝ ᱠᱚ ᱚᱡᱚᱜ ᱠᱮᱫᱮᱭᱟ᱾ ᱟᱨ ᱚᱲᱟᱜ ᱥᱟᱹᱲᱤᱢ ᱠᱚ ᱵᱚᱡ ᱠᱮᱫᱟ, ᱢᱟᱱᱮ ᱟᱢᱟᱜ ᱫᱚ ᱫᱷᱟᱹᱨᱛᱤ ᱯᱩᱨᱤ ᱨᱮ ᱤᱭᱟᱹ ᱫᱚ ᱪᱟᱵᱟᱭᱮᱱ ᱛᱟᱢᱟ᱾ ᱟᱪᱪᱷᱟ᱾ ᱢᱟᱱᱮ ᱠᱷᱮᱨ ᱪᱟᱣᱞᱮ ᱫᱚ ᱢᱩᱪᱟᱹᱫ ᱮᱱᱟ᱾ ᱠᱷᱳᱭ ᱟᱛᱟ ᱠᱟᱛᱮᱫ ᱠᱚ ᱮᱨ ᱮᱨ ᱛᱮᱠᱚ ᱤᱫᱤᱭᱟ, ᱢᱟᱱᱮ ᱫᱚ ᱫᱩ ᱱᱚᱣᱟ ᱡᱚᱢ ᱠᱟᱛᱮᱫ ᱪᱟᱞᱟᱜ ᱢᱮ᱾ ᱟᱪᱪᱷᱟ᱾ ᱫᱚᱠᱠᱷᱤᱱ ᱥᱮᱫ ᱯᱮ ᱫᱷᱟᱣ ᱠᱚ ᱟᱹᱪᱩᱨ ᱠᱚᱣᱟ ᱥᱟᱨᱟ ᱨᱮ ᱞᱟᱫᱮ ᱥᱮ ᱛᱚᱯᱟ ᱥᱚᱢᱚᱭ ᱯᱮ ᱫᱷᱟᱣ᱾ ᱚᱱᱟ ᱫᱚᱠᱚ ᱫᱚᱨᱥᱚᱱ ᱞᱮᱠᱟ ᱛᱮᱫᱚ ᱠᱚ ᱵᱟᱠᱷᱟᱣ ᱠᱟᱫᱟ ᱡᱮ ᱟᱢ ᱫᱚ ᱥᱚᱨᱜᱚ ᱢᱚᱨᱛᱚ ᱯᱟᱛᱟᱞ ᱯᱮ ᱯᱩᱨᱤ ᱜᱮᱢ ᱛᱟᱲᱟᱢ ᱯᱩᱨᱟᱹᱣ ᱠᱮᱫᱟ ᱥᱮ ᱫᱟᱬᱟ ᱯᱩᱨᱟᱹᱣ ᱠᱮᱫᱟ᱾ ᱵᱩᱡᱷᱟᱹᱣ? ᱟᱪᱪᱷᱟ, ᱱᱚᱰᱮ ᱠᱟᱹᱴᱤᱡ ᱤᱧ ᱨᱟᱠᱟᱵ ᱦᱚᱴᱚ ᱠᱟᱜ ᱨᱮᱜᱮ᱾ ᱦᱮᱸ᱾ ᱯᱚᱨᱮᱱᱟᱜ ᱜᱚᱞᱯᱷᱚ ᱨᱮᱞᱟᱝ ᱪᱟᱞᱟᱜᱼᱟ ᱱᱟᱦᱟᱜ, ᱯᱚᱨᱮ ᱡᱟᱦᱟᱸ ᱛᱤᱥ ᱞᱟᱝ ᱜᱚᱞᱯᱷᱚᱜ ᱨᱮᱦᱚᱸ, ᱢᱟᱱᱮ ᱱᱚᱜᱼᱚ ᱱᱚᱣᱟ ᱱᱤᱭᱮ ᱦᱚᱸ ᱦᱤᱫᱤᱡ ᱢᱮᱱᱟᱜᱼᱟ ᱟᱵᱚ ᱦᱚᱲ ᱴᱷᱮᱱ, ᱥᱮ ᱤᱧᱟᱹᱜ ᱦᱚᱸ ᱠᱤᱪᱷᱩ ᱦᱤᱫᱤᱡ ᱢᱮᱱᱟᱜᱼᱟ᱾ ᱢᱟᱱᱮ ᱚᱠᱟ ᱞᱮᱠᱟ ᱨᱮ ᱪᱚᱝ ᱯᱟᱛᱟᱞᱯᱩᱨᱤ ᱥᱤᱠᱟᱹᱨ ᱨᱮᱱᱟᱜ ᱱᱟᱦᱟᱜ ᱢᱤᱫᱴᱤᱡ ᱦᱤᱫᱤᱡ ᱛᱟᱦᱮᱱ ᱠᱟᱱᱟ, ᱢᱟᱱᱮ ᱦᱚᱭᱛᱚ ᱯᱟᱛᱟᱞᱯᱩᱨᱤ ᱵᱟᱹᱱᱩᱜ ᱟᱠᱟᱫᱟ, ᱵᱤᱱᱛᱤ ᱠᱚᱨᱮ ᱢᱮᱱᱟᱜᱼᱟ, ᱢᱮᱱᱟᱜ ᱫᱚ, ᱚᱱᱟ ᱫᱚ ᱨᱟᱠᱟᱵ ᱜᱤᱧ ᱨᱟᱠᱟᱵ ᱦᱚᱴᱚ ᱠᱟᱫᱟ ᱛᱮᱦᱮᱧᱟᱜ ᱜᱟᱞᱢᱟᱨᱟᱣ ᱨᱮ᱾ ᱟᱫᱚ ᱤᱧ ᱞᱟᱹᱭᱟᱢ ᱨᱮᱜᱮ᱾ ᱩᱱᱫᱤᱱ ᱫᱚ ᱵᱟᱝ ᱵᱟᱲᱟᱭ ᱠᱟᱱ ᱛᱟᱦᱮᱱᱟ ᱯᱟᱛᱟᱞᱯᱩᱨᱤ ᱢᱮᱱᱟᱜᱼᱟ ᱢᱮᱱᱛᱮ᱾ ᱛᱚᱵᱮ ᱨᱤᱥᱮᱱᱴ ᱟᱵᱤᱥᱠᱟᱨ ᱟᱠᱟᱱᱟ, 7000 ᱢᱟᱭᱤᱞ ᱞᱟᱛᱟᱨ ᱨᱮ ᱡᱚᱞᱟ ᱧᱟᱢ ᱟᱠᱟᱱᱟ, ᱰᱩᱝᱨᱤ ᱧᱟᱢ ᱟᱠᱟᱱᱟ ᱫᱟᱜ ᱵᱷᱤᱛᱨᱤ ᱨᱮ᱾ ᱱᱚᱜᱼᱚ ᱱᱚᱣᱟ ᱠᱚ ᱡᱤᱱᱤᱥ ᱧᱟᱢ ᱟᱠᱟᱱᱟ, ᱚᱱᱟ ᱫᱚ ᱨᱤᱥᱮᱱᱴ ᱟᱵᱤᱥᱠᱟᱨ᱾ ᱟᱫᱚ ᱤᱧ ᱫᱚ ᱚᱱᱟ ᱦᱤᱥᱟᱹᱵ ᱛᱮᱜᱤᱧ ᱢᱮᱱᱮᱫᱟ ᱯᱟᱛᱟᱞᱯᱩᱨᱤ ᱨᱮᱭᱟᱜ ᱦᱚᱸ ᱠᱟᱛᱷᱟ ᱫᱚ᱾ ᱟᱨ ᱵᱟᱝ ᱨᱮᱦᱚᱸ ᱟᱵᱚ ᱫᱚ ᱡᱩᱫᱤ ᱚᱱᱟ ᱵᱟᱝᱜᱮᱢ ᱤᱫᱤᱭᱟᱜ ᱠᱟᱱᱟ, ᱯᱟᱹᱛᱭᱟᱹᱣᱟᱜ ᱠᱟᱱᱟ, ᱮᱱ ᱨᱮᱦᱚᱸ ᱟᱵᱚᱣᱟᱜ ᱢᱟᱭᱛᱷᱳᱞᱚᱡᱤ ᱞᱮᱠᱟ ᱛᱮᱫᱚ ᱢᱮᱱ ᱢᱮᱱᱟᱜᱼᱟ ᱥᱮ ᱯᱟᱹᱛᱭᱟᱹᱣ ᱢᱮᱱᱟᱜᱼᱟ᱾ ᱦᱮᱸ, ᱦᱮᱸ, ᱦᱮᱸ᱾ ᱚᱱᱟ ᱦᱤᱥᱟᱹᱵ ᱛᱮᱜᱤᱧ ᱢᱮᱱᱮᱫᱟ᱾ ᱴᱷᱤᱠ ᱜᱮᱭᱟ, ᱞᱟᱦᱟ ᱤᱫᱤ ᱛᱟᱞᱟᱝ ᱢᱮ᱾ ᱟᱢ ᱫᱚ ᱯᱮ ᱯᱩᱨᱤᱢ ᱫᱟᱬᱟ ᱯᱩᱨᱟᱹᱣ ᱠᱮᱫᱟ, ᱟᱫᱚ ᱢᱟ ᱪᱟᱞᱟᱜ ᱢᱮ᱾ ᱚᱱᱟᱛᱮ ᱯᱮ ᱫᱷᱟᱣ ᱠᱚ ᱟᱹᱪᱩᱨ ᱠᱚᱣᱟ᱾ ᱟᱫᱚ ᱚᱠᱚᱭ ᱫᱚ ᱢᱤᱫ ᱫᱷᱟᱣ ᱨᱮᱦᱚᱸ ᱠᱚ ᱯᱩᱨᱟᱹᱣ ᱠᱟᱜ ᱠᱟᱱᱟ, ᱚᱠᱚᱭ ᱫᱚ ᱢᱚᱬᱮ ᱫᱷᱟᱣ ᱨᱮᱦᱚᱸ, ᱠᱤᱱᱛᱩ ᱠᱟᱛᱷᱟ ᱫᱚ ᱠᱟᱱᱟ ᱯᱮ ᱫᱷᱟᱣ ᱜᱮ ᱱᱤᱭᱚᱢ ᱨᱮᱭᱟᱜ᱾ ᱦᱚᱲ ᱫᱚ ᱚᱱᱟ ᱨᱮᱭᱟᱜ ᱛᱟᱛᱯᱚᱨᱡᱚ ᱵᱟᱝ ᱵᱟᱲᱟᱭ ᱠᱷᱟᱹᱛᱤᱨ ᱢᱮᱱ ᱫᱟᱠᱚ ᱵᱤᱡᱳᱲ ᱥᱚᱝᱠᱷᱟ ᱟᱹᱪᱩᱨᱮᱢ ᱥᱮ, ᱛᱟᱨ ᱢᱟᱱᱮ ᱢᱤᱫ ᱫᱷᱟᱣ ᱮ ᱟᱹᱪᱩᱨ ᱠᱮᱫᱮᱭᱟ, ᱵᱟᱥ ᱦᱩᱭᱱᱟ᱾ ᱠᱟᱛᱷᱟ ᱫᱚ ᱯᱮ ᱫᱷᱟᱣ ᱟᱹᱪᱩᱨ ᱨᱮᱭᱟᱜ ᱠᱟᱛᱷᱟ ᱠᱟᱱᱟ᱾ ᱟᱫᱚ ᱛᱟᱦᱚᱞᱮ ᱯᱮ ᱯᱩᱨᱤᱢ ᱫᱟᱬᱟ ᱯᱩᱨᱟᱹᱣ ᱠᱮᱫᱟ᱾ ᱟᱫᱚ ᱢᱟ ᱪᱟᱞᱟᱜ ᱢᱮ᱾ ᱤᱫᱤ ᱤᱫᱤ ᱥᱚᱢᱚᱭ ᱦᱚᱨᱤ ᱵᱚᱞ ᱠᱩᱞᱦᱤ ᱢᱩᱪᱟᱹᱫ ᱨᱮᱠᱚ ᱞᱟᱹᱭᱟ ᱢᱤᱫ ᱫᱷᱟᱣ᱾ ᱛᱟᱨᱯᱚᱨᱮ ᱟᱨᱚ ᱛᱟᱞᱟᱢᱟᱞᱟ ᱧᱚᱜ ᱨᱮᱠᱚ ᱞᱟᱹᱭᱟ᱾ ᱛᱟᱨᱯᱚᱨᱮ ᱟᱨᱚ ᱥᱮᱴᱮᱨ ᱠᱟᱛᱮ ᱠᱚ ᱞᱟᱹᱭᱟ᱾ ᱛᱩᱯᱩ ᱡᱚᱠᱷᱚᱱ ᱠᱚ ᱛᱩᱯᱩᱱᱟ, ᱩᱱ ᱦᱚᱸᱠᱚ ᱛᱩᱯᱩ ᱨᱟᱠᱟᱵ ᱠᱟᱛᱮ ᱠᱚ ᱞᱟᱹᱭᱟᱜᱼᱟ᱾ ᱠᱩᱞᱦᱤ ᱢᱩᱪᱟᱹᱫ ᱨᱮᱠᱚ ᱞᱟᱹᱭᱟᱜᱼᱟ, ᱚᱲᱟᱜ ᱥᱮᱴᱮᱨ ᱥᱮᱴᱮᱨ ᱠᱚ ᱞᱟᱹᱭᱟᱜᱼᱟ᱾ ᱱᱚᱜᱼᱚᱭ ᱡᱮ ᱯᱮ ᱫᱷᱟᱣ ᱯᱮ ᱫᱷᱟᱣ ᱠᱚ ᱞᱟᱹᱭᱟᱜ ᱠᱟᱱ, ᱚᱱᱟ ᱦᱚᱨᱤ ᱵᱚᱞ ᱫᱚ ᱴᱷᱟᱹᱠᱩᱨ ᱴᱷᱮᱡ ᱢᱟ ᱟᱢ ᱦᱤᱨᱞᱟᱹ ᱞᱮ ᱫᱚᱦᱚ ᱦᱚᱴᱚ ᱠᱟᱭ ᱠᱟᱱᱟ᱾ ᱱᱩᱭ ᱢᱟ ᱧᱮᱞᱮ ᱢᱮ ᱥᱮ ᱡᱚᱛᱚᱱ ᱡᱚᱜᱟᱣᱮᱢ, ᱟᱫᱚ ᱟᱢᱟᱜ ᱦᱤᱨᱞᱟᱹ ᱨᱮ ᱛᱤᱦᱤᱧ ᱠᱷᱚᱡ ᱫᱚᱭ ᱛᱟᱦᱮᱱᱟ᱾ ᱦᱮᱸ ᱥᱮ ᱵᱟᱝ? ᱮᱨᱯᱚᱨᱮ ᱛᱩᱯᱩᱭᱱᱟ ᱵᱚ, ᱨᱟᱯᱟᱜ ᱥᱚᱢᱚᱭ ᱯᱮ ᱫᱷᱟᱣ ᱚᱱᱮᱧ ᱞᱟᱹᱭ ᱠᱮᱫ ᱠᱚ ᱟᱹᱪᱩᱨ ᱠᱮᱫᱟ᱾ ᱟᱫᱚ ᱥᱟᱨᱟ ᱡᱩᱫᱤ ᱠᱚ ᱨᱟᱯᱟᱜᱮᱭᱟ, ᱛᱟᱦᱚᱞᱮ ᱠᱷᱟᱱ ᱱᱤᱢ ᱥᱟᱠᱟᱢ ᱟᱨ ᱟᱛᱱᱟᱜ ᱥᱟᱠᱟᱢ, ᱱᱚᱣᱟ ᱠᱚ ᱡᱮᱦᱮᱛᱩ ᱵᱮᱣᱦᱟᱨ ᱞᱮᱱᱟ ᱪᱷᱟᱹᱴᱭᱟᱹᱨ ᱨᱮ ᱟᱨ ᱦᱟᱱᱟ ᱡᱟᱱᱟᱢ ᱛᱚᱨᱟ ᱨᱮ, ᱚᱱᱟ ᱦᱤᱥᱟᱹᱵ ᱛᱮ ᱱᱤᱢ ᱫᱟᱨᱮ ᱰᱟᱹᱨ ᱥᱮ ᱱᱤᱢ ᱥᱟᱦᱟᱱ ᱟᱨ ᱟᱛᱱᱟᱜ ᱥᱟᱦᱟᱱ ᱫᱚ ᱵᱟᱠᱚ ᱢᱮᱥᱟᱭᱟ᱾ ᱟᱪᱪᱷᱟ᱾ ᱛᱟᱦᱚᱞᱮ ᱠᱷᱟᱱ ᱥᱟᱨᱟ ᱨᱮ ᱡᱟᱦᱟᱸ ᱤᱭᱟᱹᱭᱟᱠᱚ, ᱚᱱᱟ ᱢᱚᱪᱟ ᱨᱮᱠᱚ ᱥᱮᱸᱜᱮᱞᱟᱠᱚ᱾ ᱱᱚᱣᱟ ᱨᱮᱭᱟᱜ ᱩᱫᱽᱫᱮᱥᱥᱚ ᱫᱚ ᱱᱚᱣᱟ ᱫᱤᱥᱚᱢ ᱨᱮ ᱛᱟᱦᱮᱱ ᱛᱮ ᱮᱲᱮ ᱠᱟᱛᱷᱟ, ᱵᱟᱹᱲᱤᱡ ᱠᱟᱛᱷᱟ ᱢᱚᱪᱟ ᱠᱷᱚᱡ ᱮᱢ ᱚᱰᱚᱠ ᱠᱟᱜ ᱪᱚᱝ ᱪᱮᱫ ᱪᱚᱝ, ᱢᱟ ᱟᱫᱚ ᱱᱚᱣᱟ ᱠᱚᱫᱚ ᱡᱚᱛᱚ ᱜᱮ ᱦᱟᱸᱜ ᱯᱚᱨᱮ ᱛᱤᱧ ᱞᱟᱹᱭ ᱟᱢᱟ ᱱᱚᱣᱟ ᱨᱮᱭᱟᱜ ᱚᱨᱛᱷᱚ ᱫᱚ᱾ ᱟᱪᱪᱷᱟ᱾ ᱪᱮᱫᱟᱜ ᱱᱚᱣᱟ ᱠᱚᱫᱚ ᱠᱟᱹᱢᱤ ᱦᱩᱭᱩᱜᱼᱟ᱾ ᱮᱨᱯᱚᱨᱮ ᱢᱤᱫᱴᱤᱡ ᱥᱤᱢ ᱠᱚ ᱤᱫᱤ ᱛᱚᱨᱟᱭᱮᱭᱟ᱾ ᱩᱱᱤ ᱥᱤᱢ ᱫᱚ ᱪᱮᱫᱟᱜ? ᱠᱟᱛᱷᱟᱭ, ᱱᱩᱭ ᱥᱤᱢ ᱛᱮᱜᱮ ᱡᱟᱦᱟᱸ ᱡᱩᱫᱤᱢ ᱯᱟᱯ ᱟᱠᱟᱫ ᱠᱷᱟᱱ, ᱟᱪᱪᱷᱟ᱾ ᱵᱮᱱᱟᱣ ᱟᱠᱟᱱ ᱠᱷᱟᱱ, ᱡᱚᱢ ᱨᱟᱡᱟ ᱦᱟᱫᱩᱨ ᱨᱟᱡᱟ ᱴᱷᱮᱡ ᱨᱟᱲᱟ ᱫᱩᱜ ᱦᱟᱞᱟ ᱫᱩᱜ ᱠᱚ᱾ ᱟᱪᱪᱷᱟ, ᱟᱪᱪᱷᱟ᱾ ᱱᱚᱣᱟ ᱱᱚᱰᱮ ᱦᱚᱸ ᱠᱟᱹᱴᱤᱡ ᱤᱧ ᱠᱩᱠᱞᱤ ᱫᱚᱦᱚ ᱦᱚᱴᱚ ᱠᱟᱜ ᱠᱟᱱᱟ ᱱᱟᱦᱟᱜ, ᱯᱚᱨᱮ ᱞᱟᱝ ᱥᱟᱞᱟ ᱜᱚᱴᱟᱭᱟ᱾ ᱦᱮᱸ᱾ ᱢᱟᱱᱮ, ᱤᱧ ᱡᱟᱦᱟᱸ ᱛᱤᱱᱟᱹᱜ ᱤᱧ ᱯᱟᱲᱦᱟᱣ ᱧᱟᱢ ᱟᱠᱟᱫ ᱛᱟᱞᱟᱝ ᱥᱮ ᱯᱟᱲᱦᱟᱣ ᱠᱟᱛᱮ ᱤᱧ ᱵᱩᱡᱽ ᱵᱟᱲᱟ ᱟᱠᱟᱫ, ᱦᱮᱸ᱾ ᱦᱟᱸᱰᱮ ᱱᱟᱰᱮ ᱦᱟᱹᱱᱤ ᱱᱟᱹᱭ ᱞᱟᱹᱭ ᱫᱚᱠᱚ ᱞᱟᱹᱭ ᱟᱠᱟᱫ ᱜᱮᱭᱟ ᱡᱚᱢ ᱨᱟᱡᱟ, ᱢᱮᱱᱠᱷᱟᱱ ᱟᱵᱚᱣᱟᱜ ᱨᱮᱫᱚ ᱡᱚᱢ ᱨᱟᱡᱟ ᱫᱚ ᱦᱟᱸᱜ ᱵᱟᱹᱧ ᱧᱟᱢᱮ ᱠᱟᱱᱟ ᱟᱵᱚᱣᱟᱜ ᱨᱮᱫᱚ᱾ ᱟᱪᱪᱷᱟ᱾ ᱦᱮᱸ, ᱢᱟᱱᱮ ᱥᱤᱨᱤᱭᱟᱥ ᱫᱚ ᱟᱞᱚᱢ ᱦᱟᱛᱟᱣᱟ᱾ ᱵᱟᱝ, ᱵᱟᱝ, ᱦᱮᱸ, ᱢᱟᱱᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱨᱮᱦᱚᱸ ᱱᱚᱝᱠᱟᱱᱟᱜ ᱠᱟᱛᱷᱟ ᱧᱟᱢ ᱟᱠᱟᱱᱟ, ᱡᱚᱢ ᱨᱟᱡᱟ ᱡᱟᱹᱱᱤᱡ ᱱᱟᱦᱟᱜ ᱢᱮᱱᱟᱜᱼᱟ ᱚᱱᱟᱨᱮ᱾ ᱟᱨ ᱦᱟᱹᱱᱤ ᱱᱟᱹᱭᱟᱜ ᱚᱞ ᱯᱩᱛᱷᱤ ᱠᱚᱨᱮ ᱦᱚᱸ ᱢᱮᱱᱟᱜ ᱫᱚ ᱢᱮᱱᱟᱜᱼᱟ, ᱠᱤᱱᱛᱩ ᱡᱩᱫᱤ ᱢᱤᱫᱴᱤᱡ ᱥᱟᱫᱷᱤᱱ ᱥᱮ ᱥᱚᱪᱮᱛᱚᱱ ᱪᱤᱱᱛᱟᱹ ᱠᱟᱛᱮ ᱡᱩᱫᱤ ᱵᱚᱱ ᱧᱮᱞᱟ, ᱛᱟᱦᱚᱞᱮ ᱱᱟᱦᱟᱜ ᱵᱟᱭ ᱯᱟᱸᱡᱟ ᱧᱟᱢᱚᱜᱼᱟ ᱱᱩᱭ ᱦᱚᱲ ᱡᱟᱦᱟᱸᱭ ᱡᱚᱢ ᱨᱟᱡᱟ ᱵᱚᱱ ᱞᱟᱹᱭ᱾ ᱟᱫᱚ ᱠᱟᱛᱷᱟ ᱫᱚ ᱦᱩᱭᱩᱜ ᱠᱟᱱᱟ, ᱡᱩᱫᱤ ᱵᱤᱜᱽᱜᱟᱱ ᱞᱮᱠᱟᱛᱮᱢ ᱵᱟᱠᱠᱷᱟᱭᱟ, ᱛᱟᱦᱚᱞᱮ ᱱᱚᱣᱟ ᱠᱚᱫᱚ ᱪᱮᱫ ᱜᱮ ᱵᱟᱝ ᱠᱟᱱᱟ᱾ ᱵᱟ, ᱵᱤᱜᱽᱜᱟᱱ ᱫᱚ ᱵᱟᱝ, ᱤᱧ ᱫᱚ ᱟᱵᱚᱣᱟᱜ ᱢᱟᱭᱛᱷᱳᱞᱚᱡᱤ ᱨᱮᱜᱤᱧ ᱪᱟᱞᱟᱜ ᱠᱟᱱᱟ, ᱢᱟᱭᱛᱷᱳᱞᱚᱡᱤ ᱞᱮᱠᱟᱛᱮ᱾ ᱢᱟᱭᱛᱷᱳᱞᱚᱡᱤ ᱞᱮᱠᱟᱛᱮ ᱡᱩᱫᱤᱢ ᱢᱮᱱᱟ, ᱵᱤᱵᱷᱤᱱᱱᱚ ᱜᱩᱨᱩ ᱵᱤᱵᱷᱤᱱᱱᱚ ᱨᱚᱠᱚᱢ ᱠᱚ ᱢᱮᱱᱟ, ᱵᱟᱹᱧ ᱚᱥᱥᱤᱠᱟᱹᱨᱮᱫᱟ᱾ ᱦᱮᱸ, ᱦᱮᱸ, ᱦᱮᱸ᱾ ᱟᱫᱚ ᱚᱱᱟ ᱞᱮᱠᱟᱛᱮ ᱤᱧ ᱡᱟᱦᱟᱸ ᱛᱤᱱᱟᱹᱜ ᱤᱧ ᱵᱟᱲᱟᱭᱟ, ᱤᱧ ᱫᱚ ᱚᱱᱟᱜᱤᱧ ᱞᱟᱹᱭᱮᱫᱟ᱾ ᱟᱪᱪᱷᱟ, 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 ᱛᱟᱦᱞᱮᱧ ᱵᱩᱡᱽ ᱠᱮᱫᱟ᱾ ᱵᱟᱹᱠᱤ ᱫᱚ ᱟᱢ ᱦᱟᱸᱜ ᱞᱟᱹᱭ ᱛᱟᱞᱟᱝ ᱢᱮ᱾ ᱦᱮᱸ, ᱦᱮᱸ᱾ ᱵᱟᱹᱠᱤ ᱫᱚ ᱟᱢ ᱦᱟᱸᱜ ᱞᱟᱹᱭ ᱛᱟᱞᱟᱝ ᱢᱮ᱾ ᱟᱪᱪᱷᱟ᱾ ᱟᱫᱚ ᱠᱟᱛᱷᱟ ᱦᱩᱭᱱᱟ, ᱫᱚᱠᱠᱷᱤᱱ ᱥᱮᱫ ᱫᱚ ᱪᱮᱫᱟᱜ ᱵᱚᱱ ᱵᱚᱦᱚᱜ ᱠᱮᱫᱮᱭᱟ? ᱟᱫᱚ ᱫᱚᱠᱠᱷᱤᱱ ᱥᱮᱫ ᱵᱚᱦᱚᱜ ᱨᱮᱭᱟᱜ ᱫᱚ ᱵᱟᱨᱭᱟ ᱠᱟᱨᱚᱱ᱾ ᱟᱪᱪᱷᱟ᱾ ᱢᱤᱫᱴᱤᱡ ᱠᱟᱨᱚᱱ ᱫᱚ ᱠᱟᱱᱟ, ᱫᱚᱠᱠᱷᱤᱱ ᱥᱮᱫ ᱛᱮ ᱡᱚᱞᱟ ᱢᱮᱱᱟᱜᱼᱟ᱾ ᱟᱵᱚᱣᱟᱜ ᱢᱟᱭᱛᱷᱳᱞᱚᱡᱤ ᱨᱮᱫᱚ ᱧᱟᱢᱚᱜᱼᱟ ᱡᱮ ᱡᱚᱞᱟ ᱛᱮᱜᱮ ᱠᱚ ᱵᱚᱸᱜᱟ ᱵᱩᱨᱩ ᱠᱚ ᱟᱬᱜᱚᱱ ᱠᱟᱱ ᱛᱟᱦᱮᱸ ᱠᱟᱱᱟ ᱛᱚᱲᱮ ᱥᱩᱛᱟᱹᱢ ᱛᱮ᱾ ᱦᱮᱸ, ᱦᱮᱸ᱾ ᱟᱫᱚ ᱛᱟᱦᱚᱞᱮ ᱱᱚᱜᱼᱚ ᱱᱚᱣᱟ ᱫᱚᱠᱠᱷᱤᱱ ᱥᱮᱫ ᱵᱚᱦᱚᱜ ᱨᱮᱭᱟᱜ ᱩᱫᱽᱫᱮᱥᱥᱚ ᱫᱚ ᱚᱱᱟ ᱡᱚᱞᱟ ᱛᱚᱲᱮ ᱥᱩᱛᱟᱹᱢ ᱞᱮᱠᱟᱛᱮ ᱟᱢ ᱪᱚᱴ ᱨᱟᱠᱟᱵ ᱢᱮ᱾ ᱟᱨ ᱫᱚᱥᱟᱨ ᱢᱚᱛ ᱫᱚ ᱦᱩᱭᱩᱜ ᱠᱟᱱᱟ, ᱡᱚᱢ ᱨᱟᱡᱟᱣᱟᱜ ᱚᱲᱟᱜ ᱛᱟᱭ ᱫᱚᱠᱠᱷᱤᱱ ᱨᱮ᱾ ᱟᱪᱪᱷᱟ᱾ ᱚᱱᱟ ᱦᱤᱥᱟᱹᱵ ᱛᱮ ᱯᱨᱚᱛᱷᱚᱢ ᱡᱚᱢ ᱨᱟᱡᱟ ᱟᱢᱟᱜ ᱫᱳᱥ ᱜᱩᱱᱮ ᱵᱤᱪᱟᱹᱨᱟ᱾ ᱟᱨ ᱚᱱᱟ ᱛᱮᱜᱮ ᱫᱚᱠᱠᱷᱤᱱ ᱥᱮᱫ ᱠᱚ ᱵᱚᱦᱚᱜ ᱠᱚᱣᱟ᱾ ᱚᱸᱰᱮ ᱫᱚ ᱡᱚᱢ ᱨᱟᱡᱟ ᱴᱷᱮᱡ ᱪᱟᱞᱟᱜ ᱢᱮ᱾ ᱟᱪᱪᱷᱟ᱾ ᱢᱟᱲᱟᱝ᱾ ᱟᱫᱚ ᱚᱱᱟ ᱦᱚᱛᱮᱡ ᱛᱮᱜᱮ ᱟᱵᱚ ᱫᱚ ᱯᱩᱵ, ᱯᱚᱥᱪᱤᱢ, ᱩᱛᱛᱚᱨ ᱱᱚᱛᱮ ᱵᱚᱱ ᱡᱚᱦᱟᱨ ᱨᱮᱦᱚᱸ, ᱫᱚᱠᱠᱷᱤᱱ ᱥᱮᱡ ᱫᱚ ᱡᱚᱢ ᱨᱟᱡᱟᱣᱟᱜ ᱚᱲᱟᱜ ᱦᱚᱛᱮᱡ ᱛᱮ ᱵᱟᱵᱚᱱ ᱡᱚᱦᱟᱨᱟ, ᱫᱚᱠᱠᱷᱤᱱ ᱥᱮᱡ ᱥᱟᱢᱟᱝ ᱠᱟᱛᱮ ᱫᱚ᱾ ᱟᱪᱪᱷᱟ᱾ ᱟᱫᱚ ᱱᱚᱜᱼᱚ ᱱᱚᱣᱟ ᱠᱚ ᱡᱮ ᱠᱟᱹᱢᱤ ᱦᱚᱨᱟ, ᱦᱟᱱᱮ ᱧᱮᱞ ᱢᱮ, ᱥᱩᱱᱩᱢ ᱥᱟᱥᱟᱝ ᱵᱚᱱ ᱚᱡᱚᱜ ᱞᱮᱫᱮᱭᱟ ᱡᱚᱱᱢᱚ ᱛᱚᱨᱟ ᱨᱮ᱾ ᱮᱱ ᱦᱤᱞᱳᱜ ᱫᱚ ᱩᱞᱚᱝᱜᱚ ᱠᱟᱛᱮ ᱜᱮ ᱦᱮᱡ ᱞᱮᱱᱟ, ᱥᱚᱸᱜᱮ ᱪᱮᱫ ᱦᱚᱸ ᱵᱟᱭ ᱟᱹᱜᱩ ᱟᱠᱟᱫᱟ᱾ ᱡᱚᱠᱷᱚᱱ ᱦᱟᱸᱜ ᱥᱟᱨᱟ ᱨᱮᱠᱚ ᱞᱟᱫᱮ ᱠᱮᱫᱮᱭᱟ ᱥᱮᱠᱚ ᱛᱚᱯᱟᱭᱮ ᱠᱟᱱᱟ, ᱩᱱ ᱦᱚᱸ ᱦᱚᱲᱢᱚ ᱨᱮ ᱵᱟᱝ ᱛᱟᱦᱮᱱ ᱛᱟᱭᱟ ᱪᱮᱫ ᱦᱚᱸ᱾ ᱛᱟᱦᱞᱮ ᱪᱮᱫ ᱞᱮᱠᱟᱢ ᱦᱮᱡ ᱞᱮᱱᱟ, ᱚᱱᱠᱟ ᱜᱮ ᱪᱟᱞᱟᱜ ᱢᱮ᱾ ᱟᱨᱦᱚᱸ ᱚᱱᱠᱟ ᱠᱟᱛᱮ ᱜᱮ ᱯᱚᱨᱚᱵᱚᱨᱛᱤ ᱡᱤᱵᱚᱱ ᱨᱮ ᱦᱤᱡᱩᱜ᱾ ᱟᱫᱚ ᱛᱟᱦᱞᱮ ᱥᱩᱱᱩᱢ ᱥᱟᱥᱟᱝ ᱫᱚ ᱪᱮᱫᱟᱜ? ᱠᱟᱛᱷᱟᱭ ᱫᱚ ᱡᱟᱦᱟᱸᱭ ᱟᱭᱳ ᱴᱷᱮᱡ ᱠᱷᱚᱱᱮᱢ ᱦᱤᱡᱩᱜᱼᱟ, ᱩᱱᱤ ᱟᱭᱳ ᱟᱞᱚᱢ ᱠᱚᱥᱴᱚᱭᱮᱭᱟ᱾ ᱟᱪᱪᱷᱟ᱾ ᱱᱚᱣᱟ ᱫᱚ ᱞᱮᱸᱡᱮᱨ ᱥᱮ ᱨᱟᱱ ᱨᱮᱭᱟᱜ ᱢᱤᱫᱴᱤᱡ ᱮ ᱠᱟᱹᱢᱤᱭᱟ᱾ ᱟᱪᱪᱷᱟ᱾ ᱱᱚᱜᱼᱚ ᱱᱚᱝᱠᱟ ᱠᱟᱛᱮ ᱟᱵᱚ ᱫᱚ ᱛᱟᱦᱞᱮ ᱵᱷᱟᱸᱰᱟᱱ ᱛᱟᱞᱟᱛᱮ ᱚᱲᱟᱜ ᱨᱮ ᱯᱮ ᱯᱤᱲᱦᱤ ᱵᱚᱱ ᱫᱚᱦᱚ ᱠᱮᱫᱮᱭᱟ᱾ ᱯᱮ ᱯᱤᱲᱦᱤ ᱵᱚᱱ ᱫᱚᱦᱚ ᱠᱮᱫᱮᱭᱟ᱾ ᱡᱟᱝ ᱵᱟᱦᱟ ᱵᱚᱱ ᱵᱳᱦᱮᱞ ᱠᱮᱫᱟ᱾ ᱡᱟᱝ ᱵᱟᱦᱟ ᱵᱳᱦᱮᱞ ᱨᱮᱦᱚᱸ, ᱟᱨ ᱯᱩᱠᱷᱨᱤ ᱨᱮ ᱥᱮ ᱡᱚᱞᱟ ᱨᱮ ᱱᱚᱝᱠᱟᱱ ᱡᱟᱭᱜᱟ ᱨᱮᱫᱚ ᱵᱟᱵᱚᱱ ᱵᱳᱦᱮᱞᱟ᱾ ᱱᱚᱰᱮ ᱫᱚ ᱡᱟᱦᱟᱸ ᱫᱟᱜ 12 ᱢᱟᱥ ᱟᱹᱛᱩᱜᱼᱟ ᱥᱮ ᱟᱨ ᱥᱟᱜᱚᱨ ᱥᱚᱸᱜᱮ ᱢᱤᱞᱟᱹᱜᱼᱟ, ᱡᱟᱦᱟᱸ ᱜᱟᱰᱟ, ᱱᱚᱝᱠᱟᱱ ᱜᱟᱰᱟ ᱨᱮᱜᱮ ᱵᱚᱱ ᱵᱳᱦᱮᱞᱟ᱾ ᱠᱟᱨᱚᱱ ᱫᱚ ᱚᱱᱮ ᱯᱟᱹᱛᱭᱟᱹᱣ ᱢᱮᱱᱟᱜ ᱛᱟᱵᱚᱱ ᱡᱮ ᱡᱚᱞᱟ ᱨᱮ ᱵᱟᱥᱯᱚ ᱠᱟᱛᱮ ᱡᱟᱦᱟᱸ ᱫᱟᱜ ᱟᱨᱚ ᱥᱮ ᱥᱮᱨᱢᱟ ᱤᱭᱟᱹ ᱨᱟᱠᱟᱵ ᱠᱟᱱ, ᱦᱤᱢᱟᱞᱚᱭ ᱨᱮ ᱨᱤᱢᱤᱞ ᱠᱟᱛᱮ ᱟᱨᱚ ᱥᱮ ᱚᱸᱰᱮ ᱜᱮ ᱡᱚᱨᱚᱜ ᱠᱟᱱ᱾ ᱟᱨ ᱚᱸᱰᱮ ᱠᱷᱚᱱ ᱟᱨᱚ ᱜᱟᱰᱟ ᱛᱮ ᱦᱤᱡᱩᱜ ᱠᱟᱱ, ᱚᱱᱮ ᱯᱨᱚᱛᱷᱚᱢ ᱡᱟᱦᱟᱸᱧ ᱮᱦᱚᱵ ᱞᱮᱫ, ᱯᱨᱚᱛᱷᱚᱢ ᱡᱟᱦᱟᱸ ᱠᱟᱛᱷᱟᱧ ᱮᱦᱚᱵ ᱞᱮᱫ, ᱡᱮ ᱡᱟᱦᱟᱸ ᱴᱷᱮᱡ ᱠᱷᱚᱡ ᱡᱚᱱᱢᱚ, ᱚᱸᱰᱮ ᱜᱮ ᱟᱨᱚ ᱜᱚᱡ ᱠᱟᱛᱮᱢ ᱨᱩᱣᱟᱹᱲ ᱪᱟᱞᱟᱜᱼᱟ᱾ ᱚᱱᱟ ᱫᱚ ᱜᱟᱰᱟ ᱨᱮᱭᱟᱜ ᱛᱩᱞᱚᱱᱟ ᱫᱚ ᱚᱱᱟ ᱦᱚᱛᱮᱡ ᱛᱮᱜᱤᱧ ᱮᱢᱟᱫ ᱛᱟᱦᱮᱸᱱᱟ᱾ ᱟᱫᱚ ᱱᱚᱜᱼᱚᱭ ᱡᱮ ᱟᱵᱚ ᱯᱮ ᱯᱤᱲᱦᱤ ᱫᱷᱟᱹᱨᱤᱡ ᱵᱚᱸᱜᱟ ᱵᱩᱨᱩ, ᱟᱵᱚ ᱚᱲᱟᱜ ᱨᱮᱱ ᱵᱚᱸᱜᱟ ᱵᱩᱨᱩ ᱥᱚᱸᱜᱮ ᱮᱢ ᱛᱟᱦᱮᱸᱭᱮᱱᱟ, ᱢᱮᱱᱠᱷᱟᱱ ᱩᱱᱤ ᱫᱚ ᱥᱩᱫᱷᱩ ᱚᱲᱟᱜ ᱨᱮᱱ ᱵᱚᱸᱜᱟ ᱵᱩᱨᱩ ᱫᱚ ᱵᱟᱝ, ᱩᱱ ᱫᱚ ᱴᱷᱟᱹᱠᱩᱨ ᱥᱚᱸᱜᱮ ᱦᱚᱸᱠᱚ ᱩᱱᱠᱩ ᱫᱚᱠᱚ ᱚᱲᱟᱜ ᱨᱮᱱ ᱵᱚᱸᱜᱟ ᱵᱩᱨᱩ ᱫᱚᱠᱚ ᱧᱮᱯᱮᱞ ᱧᱟᱯᱟᱢ ᱫᱟᱲᱮᱭᱟᱜ ᱜᱮᱭᱟ᱾ ᱟᱪᱪᱷᱟ᱾ ᱛᱟᱨᱯᱚᱨᱮ ᱯᱮ ᱯᱤᱲᱦᱤ ᱦᱩᱭ ᱞᱮᱱ ᱠᱷᱟᱡ ᱫᱚ ᱩᱱᱤ ᱫᱚ ᱪᱤᱨᱚᱛᱚᱨᱮ ᱟᱫᱚ ᱴᱷᱟᱹᱠᱩᱨ ᱴᱷᱮᱡ ᱜᱮᱭ ᱥᱮᱴᱮᱨᱚᱜᱼᱟ᱾ ᱟᱪᱪᱷᱟ᱾ ᱛᱟᱨᱯᱚᱨᱮ ᱟᱫᱚ ᱴᱷᱟᱹᱠᱩᱨ ᱜᱮ ᱵᱤᱪᱟᱹᱨ ᱠᱟᱛᱮ ᱧᱮᱞᱟ ᱡᱮ ᱩᱱᱤ ᱫᱚ ᱚᱠᱟ ᱡᱚᱱᱢᱚ ᱨᱮ ᱟᱨᱚᱧ ᱵᱷᱮᱡᱟᱭᱮᱭᱟ᱾ ᱟᱪᱪᱷᱟ᱾ ᱱᱚᱜᱼᱚ ᱱᱚᱣᱟ ᱠᱟᱱᱟ ᱟᱵᱚᱣᱟᱜ ᱫᱚᱨᱥᱚᱱ ᱫᱚ ᱤᱧᱟᱹᱜ ᱢᱚᱛ ᱛᱮᱫᱚ᱾ ᱟᱪᱪᱷᱟ, ᱟᱪᱪᱷᱟ᱾ ᱮᱨᱯᱚᱨᱮ ᱟᱢ ᱢᱟ ᱞᱟᱹᱭ ᱛᱟᱞᱟᱝ ᱢᱮ, ᱚᱠᱟ ᱠᱚᱨᱮᱧ ᱫᱚᱦᱚ ᱦᱚᱴᱚ ᱠᱟᱫᱟ ᱟᱨ ᱟᱢᱟᱜ ᱵᱩᱡᱽ ᱛᱮ ᱪᱮᱫ ᱠᱚ ᱠᱟᱱᱟ, ᱚᱱᱟ ᱠᱚ ᱞᱟᱹᱭ ᱛᱟᱞᱟᱝ ᱢᱮ᱾ ᱛᱟᱦᱞᱮᱧ ᱞᱟᱹᱭ ᱞᱮᱜᱮ᱾ ᱯᱳᱭᱞᱳ ᱥᱮᱫ ᱨᱮᱞᱟᱝ ᱧᱟᱢ ᱞᱮᱫᱟ᱾ ᱟᱪᱪᱷᱟ, ᱱᱤᱛᱚᱜ ᱡᱟᱦᱟᱸᱢ ᱜᱟᱞᱢᱟᱨᱟᱣ ᱠᱮᱫ ᱛᱟᱞᱟᱝ, ᱩᱱᱤᱜᱮ ᱵᱤᱪᱟᱹᱨ ᱮᱫᱟᱭ ᱚᱠᱟ ᱡᱚᱱᱢᱚ ᱨᱮ ᱦᱟᱸᱜ ᱮ ᱵᱷᱮᱡᱟ ᱨᱩᱣᱟᱹᱲᱮᱭᱟ, ᱢᱟᱱᱮ ᱟᱨᱚ ᱱᱚᱰᱮ ᱡᱟᱱᱟᱢ ᱨᱩᱣᱟᱹᱲ ᱦᱚᱪᱚᱭᱮᱭᱟᱭ᱾ ᱦᱮᱸ᱾ ᱛᱟᱦᱞᱮ ᱩᱱᱤᱜᱮ ᱵᱤᱪᱟᱹᱨᱮᱫ ᱠᱷᱟᱱᱮ ᱱᱚᱰᱮ ᱧᱮᱞᱮ ᱛᱟᱞᱟᱝ ᱢᱮ ᱱᱟᱦᱟᱜ, ᱩᱱᱤ ᱡᱚᱢ ᱨᱟᱡᱟ ᱫᱚᱭ ᱟᱣᱩᱴᱚᱜ ᱠᱟᱱᱟ, ᱩᱱᱤ ᱫᱚ ᱦᱟᱸᱜ ᱵᱟᱭ ᱦᱤᱡᱩᱜ ᱠᱟᱱᱟ᱾ ᱟᱪᱪᱷᱟ, ᱱᱚᱣᱟ ᱢᱤᱫᱴᱤᱡ ᱯᱚᱭᱮᱱᱴ᱾ ᱟᱨ ᱢᱤᱫᱴᱤᱡ ᱯᱚᱭᱮᱱᱴ ᱫᱚ ᱦᱩᱭᱩᱜ ᱠᱟᱱᱟ, ᱡᱚᱢ ᱨᱟᱡᱟ ᱥᱤᱠᱟᱹᱨ ᱞᱮᱠᱷᱟᱱ, ᱚᱱᱟ ᱫᱚ ᱡᱮᱦᱮᱛᱩ ᱮᱴᱟᱜ ᱦᱚᱲᱟᱜ ᱢᱟᱭᱛᱷᱳᱞᱚᱡᱤ ᱨᱮᱱᱟᱜ ᱢᱤᱫᱴᱤᱡ ᱠᱚᱱᱥᱮᱯᱴ ᱥᱮ ᱫᱷᱟᱨᱚᱱᱟ ᱠᱟᱱᱟ, ᱢᱤᱫᱴᱤᱡ ᱯᱟᱹᱛᱭᱟᱹᱣ ᱠᱟᱱᱟ, ᱥᱮ ᱵᱚᱸᱜᱟ ᱦᱚᱸ ᱢᱮᱱᱟᱭ ᱛᱟᱠᱚᱣᱟ, ᱯᱩᱡᱟᱹᱣᱟᱭ ᱵᱟᱠᱚ ᱯᱩᱡᱟᱹᱣᱟᱭ᱾ ᱦᱮᱸ, ᱚᱱᱟ ᱞᱮᱠᱟᱛᱮ ᱩᱱᱤ ᱫᱚ ᱦᱟᱸᱜ ᱟᱵᱚᱣᱟᱜ ᱨᱮᱦᱚᱸ ᱩᱱᱤ ᱪᱟᱱᱥ ᱮᱢᱟᱭ, ᱢᱟᱱᱮ ᱵᱟᱹᱱᱩᱜ ᱜᱮᱭᱟ, ᱤᱧ ᱡᱟᱧ ᱧᱮᱞ ᱵᱟᱲᱟ ᱟᱠᱟᱫ ᱛᱟᱵᱚᱱᱟ᱾ ᱟᱨ ᱫᱚᱥᱟᱨ ᱚᱸᱰᱮ ᱜᱮ ᱟᱨᱚ ᱯᱚᱭᱮᱱᱴ ᱤᱧ ᱮᱢᱟᱜ ᱠᱟᱱᱟ, ᱥᱩᱵᱳᱫᱷ ᱦᱟᱸᱥᱫᱟ, ᱥᱩᱵᱳᱫᱷ ᱜᱚᱢᱠᱮ, ᱥᱩᱵᱳᱫᱷ ᱢᱚᱦᱟᱥᱚᱭ ᱦᱚᱧ ᱠᱩᱞᱤ ᱞᱮᱫᱮᱭᱟ, ᱩᱱᱤ ᱢᱮᱱᱫᱟᱭ ᱟᱵᱚᱨᱮᱱ ᱫᱚ ᱞᱟᱹᱭ ᱫᱟᱠᱚ ᱚᱱᱛᱮ ᱵᱚᱦᱚᱜ ᱠᱟᱛᱮᱫ ᱮ ᱡᱟᱹᱯᱤᱫᱟ ᱩᱱᱤ ᱴᱷᱟᱹᱠᱩᱨ ᱡᱤᱣᱤ ᱡᱟᱦᱟᱸᱭ᱾ ᱟᱪᱪᱷᱟ᱾ ᱚᱱᱟᱛᱮ ᱚᱱᱛᱮ ᱵᱚᱦᱚᱜ ᱠᱟᱛᱮᱫ ᱜᱮ ᱟᱵᱚ ᱫᱚᱵᱚᱱ, ᱟᱨ ᱟᱢᱟᱜ ᱵᱟᱠᱷᱟ ᱡᱟᱦᱟᱸ, ᱚᱱᱟ ᱦᱚᱸ ᱴᱷᱤᱠ ᱜᱮᱭᱟ, ᱚᱱᱮ ᱛᱚᱲᱮ ᱯᱩᱠᱩᱨ, ᱥᱚᱨᱤ, ᱪᱮᱫ ᱵᱚᱱ ᱞᱟᱹᱭᱫᱟ, ᱛᱚᱲᱮ ᱥᱩᱛᱟᱹᱢ ᱛᱮ ᱛᱩᱯᱩᱱ ᱠᱚ ᱟᱬᱜᱚᱱ ᱠᱟᱱ ᱛᱟᱦᱮᱱ ᱫᱚ᱾ ᱟᱬᱜᱚ ᱨᱟᱠᱟᱵ, ᱵᱚᱸᱜᱟ ᱟᱬᱜᱚ ᱨᱟᱠᱟᱵ, ᱛᱟᱦᱞᱮ ᱚᱸᱰᱮ ᱠᱷᱚᱱᱟᱜ ᱜᱮ ᱩᱱᱠᱩ ᱥᱚᱸᱜᱮ ᱧᱟᱯᱟᱢ ᱠᱟᱛᱮ ᱟᱬᱜᱚ ᱨᱟᱠᱟᱵᱚᱜᱼᱟ ᱠᱚ᱾ ᱚᱱᱟ ᱦᱚᱸ ᱱᱟᱯᱟᱭ ᱵᱟᱠᱷᱟ ᱠᱟᱱᱟ, ᱢᱮᱱᱠᱷᱟᱱ ᱩᱱᱤ ᱡᱚᱢ ᱨᱟᱡᱟᱣᱟᱜ ᱵᱟᱠᱷᱟ ᱫᱚ ᱡᱟᱦᱟᱸᱭ ᱜᱩᱨᱩ ᱠᱚ ᱦᱚᱭᱛᱳ ᱠᱚ ᱵᱤᱱᱛᱤ ᱟᱠᱟᱫᱟ, ᱢᱮᱱᱠᱷᱟᱱ ᱥᱚᱴᱷᱤᱠ ᱫᱚ ᱵᱟᱝ ᱠᱟᱱᱟ, ᱴᱷᱤᱠ ᱫᱚ ᱵᱟᱝ ᱠᱟᱱᱟ ᱚᱱᱟ ᱫᱚ᱾ ᱟᱨᱚᱧ ᱞᱟᱹᱭᱟᱜ ᱠᱟᱱᱟ ᱪᱮᱫᱟᱜ ᱵᱟᱝ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱯᱩᱛᱷᱤ ᱨᱮ, ᱡᱟᱦᱟᱸ ᱫᱚ ᱠᱚᱞᱭᱟᱱ ᱜᱩᱨᱩ ᱦᱟᱲᱟᱢᱮ ᱞᱟᱹᱭ ᱦᱚᱴᱚ ᱠᱟᱫᱟ, ᱩᱱᱤ ᱞᱟᱹᱭ ᱫᱟᱭ, ᱦᱟᱸᱰᱮ ᱵᱤᱪᱟᱹᱨᱟᱭ, ᱢᱟᱱᱮ ᱱᱚᱰᱮ ᱪᱮᱫ ᱞᱮᱠᱟ ᱟᱢ ᱡᱤᱵᱚᱱᱮᱢ ᱠᱟᱴᱟᱣ ᱠᱟᱫᱟ, ᱵᱮᱥ ᱠᱟᱹᱢᱤ ᱛᱮ ᱥᱮ ᱵᱟᱹᱲᱤᱡ ᱠᱟᱹᱢᱤ ᱛᱮ, ᱚᱱᱟ ᱫᱚ ᱦᱟᱹᱱᱤ ᱵᱤᱪᱟᱹᱨᱟᱭ᱾ ᱵᱤᱪᱟᱹᱨ ᱠᱟᱛᱮ ᱡᱩᱫᱤ ᱟᱢ ᱵᱟᱹᱲᱤᱡ ᱟᱠᱟᱫᱟᱢ, ᱛᱟᱦᱚᱞᱮ ᱟᱢ ᱥᱟᱺᱜᱤᱧ ᱧᱚᱜ ᱴᱷᱟᱶ ᱨᱮ ᱫᱚᱦᱚ ᱠᱟᱢᱟᱭ, ᱢᱟᱱᱮ ᱟᱭᱟᱜ ᱫᱟᱭᱟ ᱫᱩᱞᱟᱹᱲ ᱠᱷᱚᱱᱟᱜ, ᱦᱮᱸ, ᱟᱡ ᱥᱩᱨ ᱨᱮᱫᱚ ᱵᱟᱭ ᱫᱚᱦᱚ ᱢᱮᱭᱟ, ᱢᱮᱱᱠᱷᱟᱱ ᱪᱮᱛᱟᱱ ᱨᱮᱜᱮ᱾ ᱦᱮᱸ, ᱛᱟᱦᱚᱞᱮ ᱦᱟᱱᱠᱩᱣᱟᱜ ᱠᱚᱱᱥᱮᱯᱴ ᱨᱮ ᱡᱩᱫᱤ ᱵᱚᱱ ᱧᱮᱞᱟ ᱡᱮ ᱡᱩᱫᱤ ᱡᱚᱢ ᱨᱟᱡᱟ ᱵᱤᱪᱟᱹᱨ ᱛᱟᱢᱟᱭ, ᱵᱷᱟᱜᱤᱢ ᱠᱟᱹᱢᱤ ᱠᱟᱜ ᱠᱷᱟᱡ ᱥᱚᱨᱜᱚ ᱨᱮ ᱵᱷᱮᱡᱟ ᱢᱮᱭᱟᱭ, ᱥᱮᱨᱢᱟ ᱯᱩᱨᱤ ᱨᱮ, ᱟᱨ ᱵᱟᱹᱲᱤᱡ ᱮᱢ ᱠᱟᱹᱢᱤ ᱠᱟᱜ ᱠᱷᱟᱡ ᱯᱟᱛᱟᱞ ᱨᱮ ᱪᱟᱱᱥ ᱮ ᱮᱢᱟᱢᱟ, ᱦᱮᱸ ᱥᱮ? ᱢᱟᱱᱮ ᱱᱚᱣᱟ ᱠᱟᱛᱷᱟ, ᱠᱤᱱᱛᱩ ᱟᱵᱚᱣᱟᱜ ᱨᱮᱫᱚ ᱚᱱᱟ ᱵᱟᱝ ᱠᱷᱟᱴᱟᱜᱼᱟ᱾ ᱢᱟᱱᱮ ᱵᱮᱥ ᱮᱢ ᱠᱟᱹᱢᱤ ᱟᱠᱟᱫ, ᱵᱟᱹᱲᱤᱡ ᱮᱢ ᱠᱟᱹᱢᱤ ᱟᱠᱟᱫ, ᱢᱟᱱᱮ ᱵᱷᱤᱛᱤᱨ ᱨᱮ ᱟᱢ ᱵᱚᱸᱜᱟ ᱨᱩᱯ ᱨᱮ ᱴᱷᱟᱶ ᱜᱮᱠᱚ ᱮᱢᱟᱢ ᱠᱟᱱᱟ᱾ ᱦᱮᱸ᱾ ᱦᱮᱸ ᱥᱮ? ᱦᱮᱸ᱾ ᱛᱟᱦᱚᱞᱮ ᱟᱢ ᱫᱚ ᱪᱟᱸᱫᱚ ᱵᱚᱸᱜᱟ ᱦᱟᱜ ᱜᱟᱲ ᱛᱮ ᱥᱮ ᱥᱮᱨᱢᱟ ᱯᱩᱨᱤ ᱛᱮᱜᱮᱢ ᱪᱟᱞᱟᱜ ᱠᱟᱱᱟ, ᱢᱮᱱᱠᱷᱟᱱ ᱩᱱᱤᱭᱟᱜ ᱡᱟᱦᱟᱸ ᱟᱥᱚᱞ ᱫᱷᱚᱨᱚᱢ ᱦᱚᱲᱟᱜ ᱥᱮ ᱡᱟᱦᱟᱸᱭ ᱱᱟᱭ ᱱᱟᱯᱟᱭ ᱦᱚᱲᱟᱜ ᱡᱟᱦᱟᱸ ᱴᱷᱟᱶ ᱠᱟᱱ ᱛᱟᱠᱚ, ᱚᱱᱟ ᱴᱷᱟᱶ ᱨᱮ ᱪᱟᱱᱥ ᱵᱟᱭ ᱮᱢᱟᱢ ᱠᱟᱱᱟ᱾ ᱛᱟᱦᱚᱞᱮ ᱱᱚᱰᱮ ᱠᱷᱚᱱ ᱡᱟᱦᱟᱸ ᱧᱮᱞᱚᱜ ᱠᱟᱱᱟ, ᱡᱚᱢ ᱨᱟᱡᱟ ᱦᱟᱜ ᱠᱟᱛᱷᱟ ᱵᱟᱝ ᱦᱤᱡᱩᱜ ᱠᱟᱱᱟ, ᱟᱨ ᱚᱱᱟ ᱯᱟᱛᱟᱞ ᱯᱩᱨᱤ ᱦᱚᱸ ᱚᱥᱤᱠᱟᱹᱨᱚᱜ ᱠᱟᱱᱟ᱾ ᱱᱚᱜᱼᱚ ᱱᱚᱝᱠᱟᱱ ᱡᱟᱭᱜᱟ ᱠᱤᱪᱷᱩ ᱢᱮᱱᱟᱜᱼᱟ᱾ ᱢᱤᱫᱴᱤᱡ ᱵᱟᱨᱭᱟ ᱯᱚᱭᱮᱱᱴ ᱤᱧ ᱥᱟᱵ ᱫᱟᱲᱮ ᱦᱚᱪᱚᱣᱟᱫ ᱢᱮᱭᱟ? ᱦᱮᱸ, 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 ᱴᱷᱤᱠ ᱜᱮᱭᱟ᱾ ᱢᱟᱱᱮ ᱩᱱᱤᱜᱮ ᱵᱤᱪᱟᱹᱨ ᱮᱫᱟᱭ, ᱟᱢ ᱪᱮᱫ ᱞᱮᱠᱟᱢ ᱠᱟᱹᱢᱤ ᱠᱟᱫᱟ, ᱠᱟᱹᱢᱤ ᱨᱮᱱᱟᱜ ᱠᱩᱲᱟᱹᱭ ᱩᱱᱤᱜᱮ ᱮᱢᱟᱢ ᱠᱟᱱᱟᱭ, ᱢᱟᱱᱮ ᱩᱱᱤ ᱴᱷᱟᱹᱠᱩᱨ ᱡᱤᱣᱤ ᱜᱮ᱾ ᱱᱚᱣᱟ ᱠᱚ ᱯᱟᱲᱦᱟᱣ ᱠᱟᱛᱮ ᱧᱟᱢ ᱦᱩᱭ ᱠᱟᱱᱟ ᱥᱮ ᱵᱤᱪᱟᱹᱨ ᱠᱟᱛᱮ ᱧᱟᱢ ᱦᱩᱭ ᱠᱟᱱᱟ, ᱦᱮᱸ᱾ ᱢᱟᱱᱮ ᱚᱸᱰᱮ ᱵᱟᱭ ᱦᱤᱡᱩᱜ ᱠᱟᱱᱟ ᱦᱟᱹᱱᱤᱴᱟᱜ, ᱡᱟᱦᱟᱸᱭ ᱵᱤᱱᱛᱤ ᱜᱩᱨᱩ ᱠᱚ ᱦᱟᱸᱜ ᱠᱚ ᱞᱟᱹᱭ ᱠᱟᱫᱟ ᱥᱮ ᱟᱵᱚᱨᱮᱱ ᱚᱱᱚᱞᱤᱭᱟᱹ ᱠᱚᱦᱚᱸ ᱞᱟᱹᱭ ᱠᱟᱫᱟ ᱠᱚ, ᱧᱩᱛᱩᱢ ᱫᱚ ᱵᱟᱹᱧ ᱞᱟᱹᱭᱮᱫ ᱛᱟᱠᱚᱣᱟ, ᱟᱹᱰᱤ ᱦᱚᱲᱟᱜ ᱠᱟᱛᱷᱟ ᱨᱮ ᱢᱮᱱᱟᱜᱼᱟ, ᱢᱮᱱᱟᱜ ᱫᱚ, ᱵᱟᱝ ᱫᱚ ᱵᱟᱝ, ᱠᱤᱱᱛᱩ ᱵᱟᱝ ᱠᱟᱱᱟ ᱱᱚᱣᱟ ᱟᱵᱚᱣᱟᱜ ᱠᱚᱱᱥᱮᱯᱴ ᱨᱮ᱾ ᱢᱟᱱᱮ ᱦᱟᱹᱱᱤ ᱱᱟᱹᱭᱟᱜ ᱟᱫᱟᱱ ᱯᱨᱚᱫᱟᱱ ᱦᱩᱭ ᱫᱟᱲᱮᱭᱟᱜᱼᱟ, ᱱᱚᱝᱠᱟ ᱜᱤᱧ ᱵᱷᱟᱵᱽᱱᱟᱭᱮᱫᱼᱟ ᱱᱚᱣᱟ ᱫᱚ᱾ ᱯᱨᱚᱵᱷᱟᱵᱽ, ᱡᱟᱦᱟᱸ ᱫᱚ ᱯᱨᱚᱵᱷᱟᱵᱽ, ᱦᱟᱹᱱᱠᱩᱣᱟᱜ ᱯᱨᱚᱵᱷᱟᱵᱽ ᱠᱟᱹᱴᱤᱡ ᱟᱵᱚ ᱥᱮᱫ᱾ ᱚᱱᱟ ᱫᱚ ᱚᱥᱤᱠᱟᱹᱨ ᱨᱮᱭᱟᱜ ᱫᱚ ᱵᱟᱹᱱᱩᱜᱼᱟ᱾ ᱦᱮᱸ, ᱦᱮᱸ, ᱦᱮᱸ᱾ ᱟᱪᱪᱷᱟ᱾ ᱚᱥᱤᱠᱟᱹᱨ ᱨᱮᱭᱟᱜ ᱫᱚ ᱵᱟᱹᱱᱩᱜᱼᱟ᱾ ᱟᱵᱚ ᱫᱚ ᱫᱤᱠᱩ ᱯᱟᱥᱟᱯᱟᱥᱤ ᱵᱚᱱ ᱵᱚᱥᱚᱵᱟᱥᱮᱫᱼᱟ ᱛᱚ᱾ ᱦᱮᱸ, ᱦᱮᱸ, ᱦᱮᱸ᱾ ᱠᱤᱪᱷᱩ ᱜᱷᱚᱴᱚᱱᱟ ᱫᱚ ᱫᱤᱠᱩᱣᱟᱜ ᱵᱚᱞᱚ ᱠᱟᱱᱟ ᱟᱵᱚ ᱴᱷᱮᱡ, ᱟᱨ ᱟᱵᱚᱣᱟᱜ ᱯᱨᱚᱵᱷᱟᱵᱽ ᱦᱚᱸ ᱩᱱᱠᱩ ᱴᱷᱮᱡ ᱠᱚᱢ ᱟᱹᱰᱤ ᱰᱷᱮᱨ, ᱚᱱᱟ ᱫᱚ ᱟᱹᱰᱤ ᱰᱷᱮᱨ, ᱠᱤᱱᱛᱩ ᱵᱟᱠᱚ ᱥᱤᱠᱟᱹᱨᱟ, ᱦᱮᱸ᱾ ᱟᱹᱰᱤ ᱰᱷᱮᱨ, ᱵᱟᱠᱷᱟᱡ ᱵᱟᱠᱚ ᱥᱤᱠᱟᱹᱨᱟ᱾ ᱦᱮᱸ᱾ ᱟᱪᱪᱷᱟ, ᱱᱚᱣᱟ ᱢᱤᱫᱴᱤᱡ ᱯᱚᱭᱮᱱᱴ ᱥᱟᱵ ᱨᱟᱠᱟᱵ ᱠᱮᱫ ᱛᱟᱞᱟᱝ ᱟᱹᱧ᱾ ᱟᱨ ᱢᱤᱫᱴᱟᱝ ᱫᱚ ᱚᱱᱮ ᱡᱮ ᱢᱚᱬᱮ ᱠᱚ ᱛᱩᱨᱩᱭ ᱠᱚᱨᱮᱱᱟᱜ ᱠᱟᱛᱷᱟ ᱦᱮᱡ ᱮᱱᱟ, ᱯᱚᱧᱪᱚᱵᱷᱩᱛ, ᱦᱮᱸ, ᱚᱸᱰᱮ ᱢᱤᱫᱴᱮᱡ ᱟᱞᱟᱝᱟᱜ ᱜᱟᱞᱢᱟᱨᱟᱣ ᱛᱟᱞᱟᱨᱮ ᱦᱮᱡ ᱞᱮᱱᱟ ᱡᱮ ᱩᱱᱠᱩ ᱫᱚ ᱯᱚᱧᱪᱚᱵᱷᱩᱛ ᱠᱚ ᱢᱮᱛᱟᱜ ᱠᱟᱱᱟ ᱟᱨ ᱟᱵᱚ ᱫᱚ ᱢᱚᱬᱮ ᱠᱚ ᱛᱩᱨᱩᱭ ᱠᱚ᱾ ᱟᱪᱪᱷᱟ, ᱱᱚᱣᱟ ᱦᱚᱸ ᱞᱟᱹᱭ ᱫᱚᱞᱟᱝ ᱞᱟᱹᱭ ᱮᱫᱟ, ᱠᱤᱱᱛᱩ ᱪᱮᱫ ᱞᱮᱠᱟᱧ ᱞᱟᱹᱭᱟ, ᱢᱟᱱᱮ ᱮᱠᱟᱞ ᱩᱱᱠᱩ ᱜᱮᱵᱚᱱ ᱢᱚᱱᱮᱭᱮᱫ ᱠᱚᱣᱟ, ᱚᱱᱠᱟ ᱱᱟᱦᱟᱜ ᱥᱚᱴᱷᱤᱠ ᱡᱟᱭᱜᱟ ᱨᱮ ᱟᱹᱣᱨᱤ ᱵᱚᱱ ᱥᱮᱴᱮᱨᱚᱜᱼᱟ᱾ ᱢᱟᱱᱮ ᱡᱩᱠᱛᱤ ᱛᱟᱞᱟ ᱛᱮᱵᱚᱱ ᱞᱟᱹᱭ ᱮᱫᱟ, ᱞᱟᱹᱭ ᱫᱚ ᱱᱤᱡᱮ ᱦᱚᱸ ᱦᱟᱸᱰᱮ ᱱᱟᱰᱮ ᱚᱞ ᱵᱟᱲᱟ ᱠᱟᱹᱫᱟᱹᱧ ᱥᱮ ᱞᱟᱹᱭ ᱦᱩᱭᱩᱜ ᱠᱟᱱᱟ᱾ ᱢᱟᱱᱮ ᱯᱚᱧᱪᱚᱛᱚᱱᱛᱨᱚ, ᱯᱚᱧᱪᱚᱵᱷᱩᱛ, ᱩᱱᱠᱩ ᱜᱮ ᱢᱚᱬᱮ ᱠᱚ ᱛᱩᱨᱩᱭ ᱠᱚ ᱠᱟᱱᱟ ᱠᱚ, ᱩᱱᱟᱹᱜ ᱴᱟ ᱱᱟᱦᱟᱜ ᱵᱟᱝ ᱫᱟᱹᱵᱤᱜ ᱞᱟᱹᱜᱤᱫᱚᱜ ᱠᱟᱱᱟ᱾ ᱡᱩᱫᱤ ᱫᱟᱹᱵᱤᱜᱼᱟ, ᱛᱟᱦᱚᱞᱮ ᱚᱱᱮ ᱚᱱᱠᱟ ᱯᱚᱡᱤᱥᱚᱱ ᱨᱮ ᱦᱤᱡᱩᱜᱼᱟ, ᱡᱮᱢᱚᱱ ᱢᱟᱨᱟᱝ ᱵᱩᱨᱩ ᱜᱮ ᱥᱤᱵ ᱥᱮ ᱥᱤᱵ ᱜᱮ ᱢᱟᱨᱟᱝ ᱵᱩᱨᱩ, ᱱᱚᱜᱼᱚ ᱱᱚᱝᱠᱟ ᱡᱟᱭᱜᱟ ᱨᱮ ᱱᱟᱦᱟᱜ ᱛᱤᱸᱜᱩᱱ ᱞᱟᱹᱜᱤᱫᱚᱜᱼᱟ, ᱢᱟᱱᱮ ᱡᱩᱠᱛᱤ ᱨᱮ ᱪᱟᱞᱟᱜᱼᱟ᱾ ᱟᱫᱚ ᱚᱱᱟᱛᱤᱧ ᱞᱟᱹᱭ ᱦᱚᱪᱚᱭᱮᱫᱼᱟ, ᱩᱱᱟᱹᱜ ᱴᱟ ᱫᱚ ᱠᱟᱱᱟ ᱥᱮ ᱵᱟᱝ, ᱚᱱᱟ ᱫᱚ ᱯᱚᱨᱮ ᱱᱟᱦᱟᱜ ᱟᱨᱚ ᱵᱚᱱ ᱵᱤᱪᱟᱹᱨ ᱵᱤᱥᱞᱮᱥᱚᱱᱟ᱾ ᱠᱟᱛᱷᱟ ᱫᱚ ᱮᱢ ᱥᱟᱵ ᱠᱮᱫᱟ ᱪᱮᱫ ᱤᱧ ᱞᱟᱹᱭ ᱞᱟᱹᱜᱤᱫᱚᱜ ᱠᱟᱱᱟ? ᱦᱮᱸ, ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱥᱟᱵ ᱢᱮ ᱤᱧ ᱟᱨ ᱟᱢ, ᱦᱮᱸ, ᱟᱞᱟᱝ ᱞᱟᱝ ᱜᱟᱞᱢᱟᱨᱟᱣᱮᱫᱼᱟ ᱛᱚ᱾ ᱦᱮᱸ, ᱦᱮᱸ, ᱦᱮᱸ᱾ ᱟᱫᱚ ᱤᱧ ᱫᱩᱧ ᱟᱥᱟᱜ ᱠᱟᱱᱟ ᱥᱚᱴᱷᱤᱠ ᱡᱤᱱᱤᱥ ᱠᱚ ᱥᱟᱵ ᱨᱟᱠᱟᱵ ᱟᱞᱟᱝᱟ ᱥᱚᱢᱟᱞᱳᱪᱚᱠ ᱠᱚ᱾ ᱮᱠᱫᱚᱢ, ᱮᱠᱫᱚᱢ, ᱚᱱᱟ ᱫᱚ ᱮᱠᱫᱚᱢ᱾ ᱟᱫᱚ ᱱᱚᱣᱟ ᱫᱚ ᱤᱧ ᱛᱚᱨᱚᱯ ᱠᱷᱚᱡ ᱫᱩᱧ ᱢᱮᱱᱟ, ᱥᱚᱢᱟᱞᱳᱪᱚᱱᱟ ᱦᱚᱪᱚᱜ ᱠᱚ, ᱜᱚᱴᱷᱚᱱ ᱢᱩᱞᱚᱠ ᱥᱮ ᱮᱠᱫᱚᱢ, ᱦᱮᱸ᱾ ᱥᱟᱹᱨᱤ ᱛᱮᱫ ᱠᱚ ᱵᱟᱲᱟᱭ ᱦᱚᱪᱚ ᱞᱟᱝ ᱢᱟ᱾ ᱦᱮᱸ, ᱮᱠᱫᱚᱢ, ᱮᱠᱫᱚᱢ᱾ ᱟᱨᱚ ᱠᱟᱹᱴᱤᱡ ᱤᱧ ᱞᱟᱹᱭᱟᱜ ᱨᱮᱜᱮ, ᱱᱚᱜᱼᱚ ᱱᱚᱣᱟ ᱠᱚ ᱠᱚᱱᱥᱮᱯᱴ ᱫᱚ ᱤᱧᱟᱹᱜ, ᱪᱮᱫ ᱤᱧ ᱞᱟᱹᱭᱟ, ᱵᱳᱭ ᱠᱚ ᱯᱟᱲᱦᱟᱣ ᱵᱟᱲᱟ ᱦᱩᱭ ᱟᱠᱟᱱ ᱜᱮᱭᱟ ᱛᱚ, ᱟᱫᱚ ᱩᱭᱦᱟᱹᱨ ᱵᱷᱟᱵᱽᱱᱟ ᱦᱚᱸ ᱦᱤᱡᱩᱜ ᱜᱮᱭᱟ᱾ ᱱᱚᱜᱼᱚᱭ ᱡᱮ ᱢᱚᱬᱮ ᱠᱚ ᱛᱩᱨᱩᱭ ᱠᱚ, ᱢᱤᱫᱴᱟᱝ ᱫᱚ ᱦᱩᱭᱱᱟ, ᱱᱩᱠᱩ ᱫᱚ ᱵᱚᱸᱜᱟ ᱵᱩᱨᱩ ᱨᱩᱯ ᱨᱮ ᱢᱮᱱᱟᱜ ᱠᱚᱣᱟ ᱛᱚ, ᱱᱩᱠᱩ ᱥᱟᱹᱫᱷᱩ ᱨᱟᱢᱪᱟᱸᱫᱽ ᱢᱩᱨᱢᱩᱭ ᱞᱟᱹᱭᱫᱟ ᱟᱵᱚᱣᱟᱜ ᱦᱚᱲᱢᱚ ᱡᱤᱣᱤ ᱠᱚ ᱡᱚᱛᱚᱱ ᱫᱟ, ᱡᱟᱦᱟᱸ ᱫᱚ ᱟᱢ ᱵᱟᱠᱠᱷᱟᱢ ᱮᱢ ᱠᱮᱫᱟ, ᱯᱚᱧᱪᱚ ᱢᱚᱦᱟᱵᱷᱩᱛ, ᱢᱟᱱᱮ ᱱᱟᱯᱟᱭ ᱦᱚᱲᱢᱚ, ᱥᱟᱶᱟᱨ ᱦᱚᱲᱢᱚ, ᱱᱚᱜᱼᱚ ᱱᱚᱣᱟ ᱠᱚᱠᱚ ᱧᱮᱞ ᱞᱮᱫ ᱛᱟᱵᱚᱱᱟ᱾ ᱦᱮᱸ, ᱚᱱᱟ ᱫᱚ ᱴᱷᱤᱠ ᱜᱮᱭᱟ᱾ ᱮᱨᱯᱚᱨᱮ ᱟᱨᱚ ᱚᱱᱟ ᱢᱚᱬᱮ ᱠᱟᱛᱷᱟ ᱛᱮ, ᱢᱚᱬᱮ ᱫᱚ, ᱢᱚᱬᱮ ᱟᱨ ᱛᱤᱱ, ᱢᱟᱱᱮ ᱯᱮᱭᱟ ᱥᱚᱝᱠᱷᱟ, ᱚᱱᱮ ᱡᱮ ᱥᱚᱨᱜᱚ ᱢᱚᱨᱛᱚ ᱯᱟᱛᱟᱞ ᱥᱮ ᱯᱮᱭᱟ ᱡᱟᱦᱟᱸ ᱠᱚᱢ ᱞᱟᱹᱭᱮᱫ ᱛᱟᱞᱟᱝ, ᱯᱮ ᱴᱤᱰᱟᱹᱜ ᱠᱚ ᱥᱤᱸᱫᱩᱨᱟ, ᱯᱮ ᱫᱷᱟᱣ ᱠᱚ ᱟᱹᱪᱩᱨ ᱠᱚᱣᱟ, ᱱᱚᱜᱼᱚ ᱱᱚᱝᱠᱟᱱᱟᱜ ᱯᱮᱭᱟ ᱠᱟᱛᱷᱟ ᱨᱮ ᱡᱳᱨ, ᱟᱹᱰᱤ ᱟᱹᱰᱤ ᱡᱳᱨ ᱢᱮᱱᱟᱜᱼᱟ᱾ ᱟᱨ ᱢᱚᱬᱮ ᱠᱟᱛᱷᱟ ᱨᱮ, ᱢᱚᱬᱮ ᱠᱟᱛᱷᱟ ᱨᱮ ᱡᱮᱢᱚᱱ ᱯᱚᱧᱪᱚᱵᱷᱩᱛ ᱠᱚ ᱚᱰᱚᱠ ᱮᱱᱟ, ᱚᱱᱠᱟᱜᱮ ᱯᱚᱧᱪᱚ ᱤᱱᱫᱨᱤᱭᱚ, ᱢᱚᱬᱮ ᱜᱚᱴᱟᱝ ᱢᱮᱫ ᱦᱚᱸ ᱢᱮᱱᱟᱜᱼᱟ᱾ ᱦᱮᱸ, ᱢᱮᱫ ᱢᱮᱫ, ᱞᱩᱛᱩᱨ ᱢᱮᱫ, ᱱᱚᱝᱠᱟ ᱡᱩᱫᱤ ᱵᱚᱱ ᱞᱟᱹᱭᱟ ᱩᱱᱠᱩ ᱨᱮᱱᱟᱜ ᱴᱨᱟᱱᱥᱞᱮᱴ ᱥᱮ ᱚᱱᱩᱵᱟᱫ ᱞᱮᱠᱟᱛᱮ, ᱢᱟᱱᱮ ᱪᱚᱠᱠᱷᱩ ᱤᱱᱫᱨᱤᱭᱚ, ᱠᱚᱨᱱᱚ ᱤᱱᱫᱨᱤᱭᱚ, ᱦᱮᱸ, ᱱᱚᱜᱼᱚ ᱱᱚᱝᱠᱟ ᱠᱟᱛᱮ᱾ ᱛᱟᱦᱞᱮ ᱢᱮᱫ ᱦᱚᱸ ᱢᱮᱫ ᱠᱟᱱᱟ, ᱞᱩᱛᱩᱨ ᱦᱚᱸ ᱢᱮᱫ ᱠᱟᱱᱟ, ᱦᱟᱨᱛᱟ ᱦᱚᱸ ᱢᱮᱫ ᱠᱟᱱᱟ, ᱟᱞᱟᱝ ᱦᱚᱸ ᱢᱮᱫ ᱠᱟᱱᱟ, ᱱᱚᱜᱼᱚ ᱱᱚᱝᱠᱟ ᱢᱩ ᱦᱚᱸ ᱢᱮᱫ ᱠᱟᱱᱟ, ᱢᱟᱱᱮ ᱜᱮᱭᱟᱱᱮ ᱟᱨᱡᱟᱣ ᱟᱢᱟ ᱟᱨ ᱪᱮᱫ, ᱦᱮᱸ᱾ ᱱᱚᱜᱼᱚ ᱱᱚᱝᱠᱟᱱᱟᱜ ᱯᱚᱧᱪᱚ ᱤᱱᱫᱨᱤᱭᱚ, ᱟᱨᱚ ᱢᱤᱫᱴᱤᱡ ᱢᱚᱱᱮ ᱦᱚᱸ ᱤᱱᱫᱨᱤᱭᱚ ᱠᱚ ᱢᱮᱛᱟᱜᱼᱟ, ᱢᱚᱱᱮ ᱢᱮᱫ, ᱦᱮᱸ, ᱚᱱᱛᱚᱨ ᱤᱱᱫᱨᱤᱭᱚ ᱠᱚ ᱢᱮᱛᱟᱜ ᱠᱟᱱᱟ᱾ ᱱᱚᱜᱼᱚ ᱱᱚᱝᱠᱟ᱾ ᱛᱟᱦᱞᱮ ᱢᱚᱬᱮ ᱠᱟᱛᱷᱟ ᱛᱮᱫᱚ ᱢᱚᱬᱮ ᱠᱚ ᱛᱩᱨᱩᱭ ᱠᱚ ᱱᱚᱰᱮ ᱦᱟᱱᱟ ᱦᱚᱸ ᱵᱩᱡᱷᱟᱹᱜ ᱞᱟᱹᱜᱤᱫᱚᱜ ᱠᱟᱱᱟ᱾ ᱟᱨᱚ ᱡᱟᱦᱟᱸᱭ ᱡᱟᱦᱟᱸᱭ ᱠᱚ ᱞᱟᱹᱭᱮᱫ ᱛᱟᱵᱚᱱᱟ, ᱚᱱᱟ ᱫᱚ ᱞᱳᱵᱷ, ᱞᱟᱞᱚᱥᱟ, ᱤᱨᱥᱟ, ᱱᱚᱜᱼᱚ ᱱᱚᱝᱠᱟ ᱪᱮᱫ ᱠᱚ ᱢᱮᱱᱟᱜᱼᱟ, ᱵᱟᱹᱲᱤᱡ ᱜᱩᱱ, ᱚᱱᱟ ᱠᱚᱛᱮ ᱦᱚᱸ ᱛᱩᱨᱩᱭ ᱠᱚ ᱵᱩᱡᱷᱟᱹᱜᱼᱟ᱾ ᱱᱚᱜᱼᱚ ᱱᱚᱝᱠᱟᱱᱟᱜ ᱟᱹᱰᱤ ᱨᱚᱠᱚᱢ ᱠᱟᱛᱷᱟ ᱦᱤᱡᱩᱜ ᱠᱟᱱᱟ᱾ ᱟᱫᱚ ᱱᱚᱣᱟ ᱫᱚ ᱵᱤᱪᱟᱹᱨ ᱵᱤᱥᱞᱮᱥᱚᱱ ᱨᱮᱱᱟᱜ ᱡᱟᱭᱜᱟ ᱨᱮ ᱛᱤᱸᱜᱩᱱ ᱠᱟᱱ ᱛᱟᱵᱚᱱᱟ᱾ ᱚᱱᱮ ᱡᱟᱦᱟᱸ ᱞᱳᱵᱷ ᱞᱟᱞᱚᱥᱟ, ᱱᱚᱜᱼᱚ ᱱᱚᱣᱟ ᱠᱚ ᱡᱟᱦᱟᱸᱭ ᱠᱚ ᱢᱮᱱ ᱟᱠᱟᱫ, ᱱᱩᱠᱩ ᱠᱚᱜᱮ ᱛᱩᱨᱩᱭ ᱠᱚᱠᱚ ᱢᱮᱱ ᱟᱠᱟᱫ ᱠᱚᱣᱟ᱾ ᱦᱳᱭ, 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 ᱚᱱᱟ ᱠᱟᱛᱷᱟ ᱜᱤᱧ ᱞᱟᱹᱭ ᱞᱟᱹᱜᱤᱫᱚᱜ ᱠᱟᱱᱟ᱾ ᱢᱚᱬᱮ ᱠᱚ ᱡᱟᱦᱟᱸᱭᱤᱧ ᱞᱟᱹᱭ ᱠᱮᱫᱟ, ᱱᱩᱠᱩ ᱢᱚᱬᱮ ᱠᱚ, ᱱᱩᱠᱩ ᱛᱩᱨᱩᱭ ᱠᱚᱠᱚ ᱫᱚᱢᱟᱣᱮᱫ ᱠᱚᱣᱟ᱾ ᱱᱚᱰᱮ ᱫᱚ ᱵᱤᱵᱮᱠ, ᱵᱟᱝᱞᱟ ᱛᱮ ᱡᱟᱦᱟᱸ ᱢᱤᱫᱴᱤᱡ ᱵᱤᱵᱮᱠ ᱢᱮᱱᱛᱮ ᱥᱚᱵᱫᱚ ᱢᱮᱱᱟᱜᱼᱟ, ᱱᱚᱜᱼᱚ ᱱᱚᱰᱟ ᱠᱟᱛᱷᱟ ᱦᱤᱡᱩᱜ ᱠᱟᱱᱟ᱾ ᱴᱷᱤᱠ, ᱴᱷᱤᱠ, ᱚᱱᱠᱟᱱᱟᱜ ᱜᱮ ᱟᱨᱚ ᱠᱟᱹᱴᱤᱡ ᱤᱧ ᱡᱩᱴᱤᱡ ᱛᱟᱞᱟᱝ ᱞᱮᱜᱮ᱾ ᱦᱚᱞᱟᱱᱟᱜ ᱜᱟᱞᱢᱟᱨᱟᱣ ᱥᱮ ᱩᱱᱤ ᱵᱟᱹᱵᱩ ᱛᱟᱹᱞᱤᱧ ᱞᱤᱧ ᱜᱟᱞᱢᱟᱨᱟᱜ ᱠᱟᱱ ᱛᱟᱦᱮᱸᱱ, ᱟᱵᱚᱣᱟᱜ ᱢᱟᱹᱡᱷᱤ ᱥᱤᱥᱴᱮᱢ ᱨᱮᱦᱚᱸ ᱱᱚᱣᱟ, ᱢᱟᱱᱮ, ᱢᱟᱹᱡᱷᱤ ᱵᱮᱵᱚᱥᱛᱷᱟ, ᱡᱟᱦᱟᱸ ᱫᱚ ᱢᱟᱹᱡᱷᱤ ᱟᱹᱨᱤ, ᱢᱚᱬᱮ ᱠᱚ, ᱢᱟᱹᱡᱷᱤ ᱢᱚᱬᱮ ᱦᱚᱲ, ᱟᱹᱛᱩ ᱢᱚᱬᱮ ᱦᱚᱲ, ᱚᱸᱰᱮ ᱦᱚᱸᱢ ᱧᱟᱢ ᱠᱚᱣᱟ, ᱡᱟᱦᱟᱸ ᱫᱚ ᱡᱚᱜᱽ ᱢᱟᱹᱡᱷᱤ ᱵᱚᱱ ᱢᱮᱛᱟᱭ ᱠᱟᱱᱟ ᱥᱮ, ᱩᱱᱤ ᱫᱚ ᱢᱚᱨᱟᱞᱤᱴᱤ ᱥᱮ ᱱᱳᱭᱛᱤᱠ, ᱢᱟᱱᱮ, ᱠᱚᱲᱟ ᱜᱤᱫᱟᱹᱨ, ᱡᱩᱣᱟᱹᱱ ᱠᱚᱲᱟ ᱠᱩᱲᱤ ᱟᱨ, ᱢᱟᱱᱮ, ᱟᱞᱚ ᱠᱚ ᱛᱟᱲᱟᱢ ᱯᱟᱨᱚᱢ ᱢᱟ, ᱟᱞᱚ ᱠᱚ ᱠᱟᱹᱢᱤ ᱵᱟᱹᱲᱤᱡ ᱢᱟ, ᱦᱮᱸ ᱵᱟᱝ? ᱦᱮᱸ᱾ ᱱᱚᱜᱼᱚ ᱱᱚᱣᱟᱭ ᱧᱮᱞ ᱮᱫᱟ᱾ ᱛᱟᱦᱞᱮ ᱱᱚᱜᱼᱚ ᱱᱚᱝᱠᱟᱱᱟᱜ ᱱᱚᱰᱮ ᱦᱚᱸ ᱢᱤᱫᱴᱤᱡ, ᱚᱠᱟᱴᱟᱜ ᱤᱧ ᱞᱟᱹᱭᱫᱟ? ᱩᱱᱠᱩ ᱢᱚᱬᱮ ᱠᱚ, ᱚᱱᱟ ᱵᱤᱵᱮᱠ ᱨᱮᱭᱟᱜ᱾ ᱦᱳᱭ, ᱵᱤᱵᱮᱠ ᱡᱟᱦᱟᱸ ᱠᱟᱛᱷᱟᱢ ᱞᱟᱹᱭᱮᱫ ᱛᱟᱦᱮᱸᱱ, ᱱᱚᱰᱮ ᱦᱚᱸ ᱠᱤᱱᱛᱩ ᱢᱮᱱᱟᱭ ᱛᱟᱵᱚᱱᱟ ᱚᱱᱠᱟ᱾ ᱛᱟᱛᱮ ᱢᱟᱹᱡᱷᱤ ᱦᱟᱲᱟᱢ ᱥᱟᱥᱚᱱᱮᱢ ᱢᱮᱛᱟᱭ, ᱢᱟᱱᱮ ᱵᱩᱫᱽᱫᱷᱤᱢ ᱢᱮᱛᱟᱭ, ᱟᱨ ᱱᱚᱜᱼᱚ ᱱᱚᱝᱠᱟᱱᱟᱜ ᱡᱤᱱᱤᱥ ᱠᱚ ᱢᱮᱱᱟᱜᱼᱟ ᱟᱵᱚ ᱢᱚᱫᱽᱫᱷᱮ ᱨᱮᱦᱚᱸ, ᱦᱮᱸ᱾ ᱡᱟᱦᱟᱸ ᱫᱚ ᱩᱱᱠᱩᱣᱟᱜ ᱠᱚᱱᱥᱮᱯᱴ ᱵᱟᱝ ᱤᱫᱤ ᱠᱟᱛᱮ, ᱚᱱᱮ ᱡᱮ ᱵᱤᱵᱮᱠ ᱠᱟᱛᱷᱟ, ᱵᱤᱵᱮᱠ ᱫᱚ ᱦᱟᱸᱜ ᱩᱱᱠᱩ ᱠᱚ ᱞᱟᱹᱭᱟ, "ᱱᱚᱣᱟ ᱢᱟ ᱟᱞᱮᱭᱟᱜ ᱠᱚᱱᱥᱮᱯᱴ ᱯᱮ ᱫᱷᱟᱨ ᱠᱟᱛᱮ ᱯᱮ ᱤᱫᱤ ᱠᱮᱫ ᱛᱟᱞᱮᱭᱟ", ᱦᱮᱸ᱾ ᱠᱤᱱᱛᱩ ᱵᱟᱝ ᱟᱹᱜᱩ ᱠᱟᱛᱮ ᱦᱚᱸ ᱟᱵᱚ ᱢᱚᱫᱽᱫᱷᱮ ᱨᱮ ᱢᱮᱱᱟᱜᱼᱟ᱾ ᱟᱫᱚ ᱠᱟᱛᱷᱟ ᱦᱩᱭᱩᱜ ᱠᱟᱱᱟ, ᱟᱵᱚ ᱫᱚ ᱱᱤᱛᱚᱜ ᱫᱚ ᱠᱷᱟᱹᱴᱤ ᱥᱟᱱᱛᱟᱲ ᱛᱮᱫᱚ ᱵᱟᱵᱚᱱ ᱨᱚᱲ ᱫᱟᱲᱮᱭᱟᱜᱼᱟ᱾ ᱦᱮᱸ, ᱦᱮᱸ, ᱵᱩᱡᱽ ᱠᱟᱹᱫᱟᱹᱧ᱾ ᱚᱱᱮ ᱟᱢᱟᱜ ᱠᱷᱟᱹᱴᱤ ᱥᱟᱱᱛᱟᱲ ᱛᱮᱫᱚ ᱮᱠᱢᱟᱛᱨᱚ ᱠᱚ ᱨᱚᱲ ᱫᱟᱲᱮᱭᱟᱜ ᱠᱟᱱ ᱛᱟᱦᱮᱸ ᱠᱟᱱᱟ, ᱟᱨ ᱥᱮᱫᱟᱭ ᱨᱮᱱ ᱫᱟᱫᱟ ᱦᱟᱲᱟᱢ ᱛᱟᱠᱚ ᱮᱢᱟᱱ, ᱡᱟᱦᱟᱸᱭ ᱠᱚ ᱵᱟᱝᱞᱟ ᱨᱚᱲ ᱵᱟᱠᱚ ᱵᱩᱡᱮᱫ ᱛᱟᱦᱮᱱᱟ᱾ ᱦᱮᱸ᱾ ᱱᱩᱜᱼᱩ ᱱᱩᱠᱩ ᱜᱮ ᱮᱠᱢᱟᱛᱨᱚ ᱫᱚ ᱠᱷᱟᱹᱴᱤ ᱥᱟᱱᱛᱟᱲ ᱛᱮᱫᱚ ᱠᱚ ᱨᱚᱲ ᱫᱟᱲᱮᱭᱟᱜ ᱠᱟᱱ ᱛᱟᱦᱮᱱᱟ᱾ ᱦᱮᱸ, ᱦᱮᱸ᱾ ᱟᱫᱚ ᱵᱟᱹᱲᱤᱡ ᱫᱚ ᱟᱞᱚᱢ ᱵᱩᱡᱽ ᱛᱟᱞᱟᱝᱟ, ᱚᱱᱟᱧ ᱞᱟᱹᱭ ᱮᱫᱟ᱾ ᱦᱮᱸ᱾ ᱢᱮᱱ ᱨᱮᱭᱟᱜ, ᱵᱟᱹᱲᱤᱡ ᱵᱩᱡᱽ ᱨᱮᱭᱟᱜ ᱫᱚ ᱯᱨᱚᱥᱱᱚ ᱜᱮ ᱵᱟᱹᱱᱩᱜᱼᱟ᱾ ᱦᱮᱸ, ᱦᱮᱸ, ᱚᱱᱠᱟᱱᱟᱜ ᱡᱤᱱᱤᱥ ᱟᱵᱚ ᱦᱚᱸ ᱢᱮᱱᱟᱜᱼᱟ᱾ ᱚᱱᱮ ᱡᱮᱢ ᱞᱟᱹᱭ ᱦᱚᱪᱚ ᱠᱮᱫ ᱛᱟᱞᱟᱝᱟ, ᱢᱚᱬᱮ ᱠᱚ ᱦᱟᱹᱱᱠᱩ ᱠᱚ ᱫᱚᱢᱟᱣᱮᱫ ᱠᱚᱣᱟ ᱥᱮ ᱫᱚᱢᱚᱱᱮᱫ ᱠᱚᱣᱟ ᱠᱚ, ᱢᱟᱱᱮ ᱨᱟᱹᱜᱤ, ᱟᱹᱲᱤᱥ, ᱦᱤᱨᱠᱟᱹ, ᱮᱫᱽᱨᱮ, ᱞᱳᱵᱷ, ᱦᱮᱸ, ᱞᱟᱞᱚᱪ, ᱱᱚᱜᱼᱚ ᱱᱚᱣᱟ ᱠᱚ᱾ ᱦᱮᱸ᱾ ᱟᱫᱚ ᱱᱩᱭ ᱦᱚᱸ ᱱᱚᱝᱠᱟ ᱢᱤᱫᱴᱤᱡ ᱢᱮᱱᱟᱭᱟ, ᱡᱟᱦᱟᱸ ᱫᱚ ᱟᱢ ᱵᱤᱵᱮᱠᱮᱢ ᱞᱟᱹᱭ ᱦᱚᱪᱚ ᱠᱮᱫ ᱛᱟᱞᱟᱝᱟ᱾ ᱟᱵᱚ ᱨᱮᱦᱚᱸ ᱢᱮᱱᱟᱜᱼᱟ, ᱚᱱᱟ ᱫᱚ ᱟᱵᱚᱣᱟᱜ ᱠᱟᱛᱷᱟ ᱛᱮ ᱦᱚᱭᱛᱚ ᱟᱞᱟᱫᱟ ᱠᱟᱛᱷᱟ ᱛᱮᱵᱚᱱ ᱵᱩᱡᱷᱟᱹᱣ ᱦᱚᱪᱚᱭᱮᱫᱟ᱾ ᱚᱱᱟ ᱨᱮᱜᱮ ᱤᱧ ᱱᱚᱣᱟ ᱠᱟᱛᱷᱟᱧ ᱟᱹᱜᱩ ᱟᱠᱟᱫᱟ, ᱟᱵᱚᱣᱟᱜ ᱡᱟᱦᱟᱸ ᱢᱟᱹᱡᱷᱤ ᱥᱤᱥᱴᱮᱢ ᱥᱮ ᱢᱟᱹᱡᱷᱤ ᱟᱹᱨᱤ, ᱚᱱᱟ ᱨᱮᱦᱚᱸ ᱢᱮᱱᱟᱜᱼᱟ ᱱᱚᱝᱠᱟᱱᱟᱜ ᱡᱤᱱᱤᱥ, ᱡᱟᱦᱟᱸ ᱫᱚ ᱟᱵᱚ ᱥᱟᱥᱚᱱᱚᱜᱼᱟ ᱵᱚᱱ ᱟᱵᱚ ᱛᱮ, ᱡᱮ ᱚᱱᱟ ᱫᱚ ᱟᱞᱚᱢ ᱠᱩᱢᱵᱽᱲᱩᱭᱟ, ᱦᱮᱸ, ᱚᱸᱰᱮ ᱫᱚ ᱟᱞᱚᱢ ᱡᱚᱢᱟ ᱚᱱᱟ ᱡᱤᱱᱤᱥ, ᱱᱚᱜᱼᱚ ᱱᱚᱝᱠᱟᱱᱟᱜ ᱢᱤᱫᱴᱤᱡ ᱠᱚᱱᱴᱨᱳᱞ ᱢᱤᱫᱴᱤᱡ ᱦᱤᱡᱩᱜ ᱛᱟᱵᱚᱱᱟ᱾ ᱦᱮᱸ᱾ ᱟᱪᱪᱷᱟ, ᱱᱚᱣᱟ ᱢᱤᱫᱴᱤᱡ ᱜᱟᱞᱢᱟᱨᱟᱣ ᱚᱸᱰᱮᱧ ᱵᱟᱨᱭᱟ ᱥᱟᱵ ᱨᱟᱠᱟᱵ ᱦᱩᱭᱱᱟ᱾ ᱟᱨ ᱢᱤᱫᱴᱤᱡ ᱯᱚᱭᱮᱱᱴ ᱚᱠᱟ ᱴᱷᱮᱡ ᱤᱧ ᱥᱟᱵ ᱫᱚᱦᱚ ᱞᱮᱫᱟ ᱢᱤᱫᱴᱟᱝ᱾ ᱟᱨ ᱢᱤᱫᱴᱤᱡ ᱯᱚᱭᱮᱱᱴ ᱚᱠᱟ ᱴᱷᱮᱡ ᱡᱮ ᱮᱱᱟᱱᱮᱢ ᱞᱟᱹᱭ ᱟᱠᱟᱫᱟ, ᱵᱤᱪᱟᱹᱨ, ᱵᱤᱪᱟᱹᱨᱤᱧ ᱠᱩᱞᱤ ᱞᱮᱫ ᱢᱮᱭᱟ᱾ ᱵᱤᱪᱟᱹᱨ ᱫᱚ ᱱᱚᱜᱼᱚᱭ ᱫᱳᱥ ᱜᱩᱱ ᱠᱟᱛᱮ ᱡᱟᱦᱟᱸ ᱟᱹᱛᱩ ᱢᱚᱬᱮ ᱦᱚᱲ ᱵᱤᱪᱟᱹᱨ ᱮᱫᱟ ᱵᱚᱱ, ᱱᱚᱝᱠᱟᱱ ᱵᱤᱪᱟᱹᱨ ᱥᱮ ᱦᱟᱸᱰᱮ ᱫᱚ ᱫᱷᱚᱨᱚᱢ ᱨᱮᱱᱟᱜ ᱟᱞᱟᱫᱟ, ᱚᱱᱮ ᱡᱮ ᱮᱨᱮ ᱟᱛᱱᱟᱜ, ᱯᱮᱴᱮᱨ ᱵᱟᱲᱮ, ᱞᱮᱯᱮᱡ ᱛᱮᱨᱮᱞ, ᱱᱚᱣᱟ ᱫᱟᱨᱮ ᱵᱩᱴᱟᱹ ᱠᱚᱨᱮ ᱡᱟᱦᱟᱸ ᱟᱪᱟᱨ ᱵᱤᱪᱟᱹᱨ ᱠᱟᱛᱷᱟ ᱵᱚᱱ ᱵᱮᱣᱦᱟᱨᱮᱫ ᱫᱚ᱾ ᱟᱪᱪᱷᱟ᱾ ᱱᱚᱣᱟ ᱵᱤᱪᱟᱹᱨ ᱫᱚ ᱟᱹᱛᱩ ᱨᱮᱭᱟᱜ ᱵᱤᱪᱟᱹᱨ ᱥᱚᱸᱜᱮ ᱫᱚ ᱥᱚᱢᱯᱚᱨᱠᱚ ᱵᱟᱹᱱᱩᱜᱼᱟ᱾ ᱴᱷᱤᱠ, ᱴᱷᱤᱠ, ᱱᱚᱣᱟ ᱜᱮ, ᱦᱮᱸ, ᱵᱟᱰᱟᱭ ᱡᱚᱝ ᱥᱮ, ᱱᱚᱣᱟ ᱫᱚ ᱤᱧ ᱦᱚᱸ ᱚᱱᱠᱟ ᱜᱤᱧ ᱢᱚᱱᱮᱭᱟ᱾ ᱟᱹᱛᱩ ᱨᱮᱭᱟᱜ ᱵᱤᱪᱟᱹᱨ ᱥᱚᱸᱜᱮ ᱫᱚ ᱚᱱᱟ ᱵᱤᱪᱟᱹᱨ ᱨᱮᱭᱟᱜ ᱥᱚᱢᱯᱚᱨᱠᱚ ᱫᱚ ᱵᱟᱹᱱᱩᱜᱼᱟ᱾ ᱱᱚᱣᱟ ᱵᱤᱪᱟᱹᱨ ᱫᱚ ᱵᱟᱝᱞᱟ ᱫᱚᱨᱥᱚᱱ ᱧᱮᱞ ᱟᱠᱟᱫᱟᱢ, ᱡᱮᱦᱮᱛᱩ ᱯᱟᱲᱦᱟᱣᱮᱫ ᱠᱚᱣᱟᱢ, ᱤᱧ ᱫᱚ ᱩᱱᱟᱹᱜ ᱫᱷᱟᱹᱨᱤᱡ ᱫᱚ ᱵᱟᱹᱧ ᱵᱟᱲᱟᱭᱟ᱾ ᱦᱮᱸ᱾ ᱛᱚᱵᱮ ᱵᱟᱝ ᱵᱟᱲᱟᱭ ᱠᱟᱛᱮ ᱦᱚᱸ ᱴᱷᱤᱠ ᱜᱮ, ᱜᱟᱞᱢᱟᱨᱟᱣ ᱫᱚ ᱴᱷᱤᱠ᱾ ᱟᱸᱡᱚᱢ ᱢᱮ᱾ ᱦᱮᱸ᱾ ᱛᱤᱦᱤᱧ ᱠᱷᱚᱡ 30 ᱫᱚ ᱵᱟᱝ, 40-50 ᱵᱚᱪᱷᱚᱨ ᱢᱟᱲᱟᱝ ᱨᱮ ᱥᱟᱵ ᱢᱮ ᱤᱧᱤᱧ ᱯᱟᱲᱦᱟᱣ ᱟᱠᱟᱫᱟ᱾ ᱦᱮᱸ, ᱦᱮᱸ, ᱦᱮᱸ᱾ ᱟᱫᱚ ᱱᱤᱛᱚᱜ ᱫᱚ ᱟᱹᱰᱤ ᱩᱛᱟᱹᱨ ᱜᱮ ᱵᱟᱹᱧ ᱫᱤᱥᱟᱹᱭᱮᱫᱟ ᱵᱟᱝᱞᱟ ᱫᱚᱨᱥᱚᱱ ᱫᱚ᱾ ᱦᱮᱸ, ᱦᱮᱸ᱾ ᱟᱫᱚ ᱱᱚᱜᱼᱚ ᱱᱚᱰᱮ ᱫᱚ ᱢᱤᱫᱴᱤᱡ ᱠᱟᱛᱷᱟ ᱦᱩᱭᱩᱜ ᱠᱟᱱᱟ, ᱩᱫᱽᱫᱮᱥᱥᱚ ᱮᱵᱚᱝ ᱚᱵᱷᱤᱯᱨᱟᱭ᱾ ᱦᱮᱸ, ᱦᱮᱸ, ᱦᱮᱸ᱾ ᱢᱮᱱᱛᱮ ᱵᱟᱨᱭᱟ ᱠᱟᱛᱷᱟ ᱢᱮᱱᱟᱜᱼᱟ, ᱢᱮᱱᱟᱜᱼᱟ᱾ ᱢᱮᱱᱟᱜᱼᱟ, ᱫᱚᱨᱥᱚᱱ ᱨᱮᱦᱚᱸ ᱠᱚ ᱯᱟᱲᱦᱟᱣᱟᱜ ᱜᱮᱭᱟ ᱱᱚᱣᱟ ᱫᱚ᱾ ᱦᱮᱸ ᱥᱮ ᱵᱟᱝ? ᱦᱮᱸ, ᱦᱮᱸ᱾ ᱟᱫᱚ ᱱᱚᱜᱼᱚ ᱱᱚᱣᱟ ᱡᱟᱦᱟᱸ ᱵᱤᱪᱟᱹᱨ, ᱚᱱᱟ ᱠᱨᱤᱪᱪᱷᱚ ᱥᱟᱫᱷᱚᱱ ᱨᱮᱭᱟᱜ ᱵᱤᱪᱟᱹᱨ ᱡᱟᱦᱟᱸ, ᱚᱱᱟ ᱫᱚ ᱱᱚᱜᱼᱚ ᱱᱚᱣᱟ ᱠᱟᱱᱟ ᱩᱫᱽᱫᱮᱥᱥᱚ᱾ ᱤᱧ ᱫᱚ ᱱᱚᱣᱟᱧ ᱢᱮᱱᱮᱫᱟ᱾ ᱴᱷᱤᱠ, ᱴᱷᱤᱠ᱾ ᱢᱟᱱᱮ, ᱟᱢ ᱥᱚᱦᱚᱡ ᱠᱟᱛᱷᱟ ᱛᱮ ᱞᱟᱹᱭ ᱞᱮᱠᱷᱟᱱ ᱚᱱᱟ ᱠᱚᱫᱚ ᱢᱤᱫᱴᱤᱡ ᱫᱷᱮᱭᱟᱣ ᱥᱟᱫᱷᱟᱣ ᱠᱟᱱᱟ᱾ ᱟᱪᱟᱨ ᱵᱤᱪᱟᱹᱨ ᱢᱟᱱᱮ ᱱᱚᱣᱟ ᱡᱟᱦᱟᱸ ᱟᱹᱛᱩ ᱚᱲᱟᱜ ᱨᱮ ᱫᱳᱥ ᱟᱠᱟᱫᱟᱭ, ᱱᱚᱣᱟ ᱡᱟᱦᱟᱸ ᱵᱚᱱ ᱵᱤᱪᱟᱹᱨᱟᱜ ᱠᱟᱱ, ᱚᱱᱠᱟᱱ ᱵᱤᱪᱟᱹᱨ ᱫᱚ ᱚᱸᱰᱮ ᱫᱚ ᱵᱟᱝ᱾ ᱚᱱᱠᱟᱱ ᱵᱤᱪᱟᱹᱨ ᱫᱚ ᱚᱸᱰᱮ ᱫᱚ ᱵᱟᱝ᱾ ᱚᱱᱟᱜᱮ᱾ ᱚᱱᱟ ᱫᱚ ᱩᱫᱽᱫᱮᱥᱥᱚ ᱫᱚ ᱱᱚᱣᱟ ᱡᱮ ᱚᱱᱟ ᱵᱚᱥᱛᱩ ᱞᱚᱠᱠᱷᱚ ᱠᱟᱛᱮᱫ ᱤᱧ ᱞᱟᱦᱟᱜᱼᱟ᱾ ᱩᱫᱽᱫᱮᱥᱥᱚ ᱫᱚ ᱱᱚᱣᱟ᱾ ᱢᱟᱱᱮ ᱫᱚᱨᱥᱚᱱ ᱨᱮᱭᱟᱜ ᱵᱷᱟᱥᱟ ᱛᱮᱫᱚ᱾ ᱟᱨ ᱚᱵᱷᱤᱯᱨᱟᱭ ᱫᱚ ᱪᱮᱫ? ᱚᱠᱟ ᱩᱯᱟᱹᱭ ᱛᱮ ᱚᱱᱟᱧ ᱚᱨᱡᱚᱱᱟ? ᱵᱷᱩᱞᱤᱧ ᱢᱮᱱᱮᱫᱟ ᱥᱮ ᱪᱮᱫ? ᱵᱷᱩᱞ ᱫᱚ ᱵᱟᱢ ᱞᱟᱹᱭᱮᱫᱟ, ᱢᱮᱱᱠᱷᱟᱱ ᱫᱚᱨᱥᱚᱱ ᱨᱮ ᱱᱚᱣᱟ ᱵᱟᱨᱭᱟ ᱠᱟᱛᱷᱟ ᱜᱮ ᱜᱳᱞᱢᱮᱞ ᱧᱚᱜ ᱜᱮᱭᱟ᱾ ᱢᱟᱱᱮ, ᱟᱵᱚ ᱥᱟᱫᱷᱟᱨᱚᱱ ᱵᱷᱟᱵᱛᱮ ᱡᱟᱦᱟᱸ ᱞᱮᱠᱟ ᱵᱚᱱ ᱵᱩᱡᱟ, ᱦᱮᱸ, ᱫᱚᱨᱥᱚᱱ ᱨᱮ ᱠᱟᱹᱴᱤᱡ ᱩᱞᱴᱟᱹ ᱧᱚᱜ ᱜᱟᱞᱢᱟᱨᱟᱣ ᱢᱮᱱᱟᱜᱼᱟ, ᱟᱨᱚ ᱥᱚᱡᱷᱮ ᱥᱮᱫ ᱛᱮᱦᱚᱸ ᱜᱟᱞᱢᱟᱨᱟᱣ ᱢᱮᱱᱟᱜᱼᱟ, ᱡᱟᱦᱟᱸ ᱱᱤᱛᱚᱜ ᱟᱢᱮᱢ ᱞᱟᱹᱭᱫᱟ ᱱᱚᱝᱠᱟ, ᱦᱮᱸ, ᱠᱟᱹᱴᱤᱡ ᱜᱳᱞᱢᱮᱞ ᱧᱚᱜ ᱜᱮᱭᱟ ᱱᱚᱣᱟ ᱠᱤᱱ ᱠᱟᱛᱷᱟ ᱜᱮ᱾ ᱡᱟᱠ ᱜᱮ, ᱟᱫᱚ ᱚᱱᱟ ᱫᱚ ᱥᱚᱦᱚᱡ ᱠᱟᱛᱷᱟ ᱛᱮ ᱚᱱᱮ, ᱦᱮᱸ, ᱩᱱᱤ ᱧᱟᱢᱮ ᱞᱟᱹᱜᱤᱫ ᱚᱸᱰᱮ ᱫᱚ ᱱᱚᱣᱟ ᱫᱷᱮᱭᱟᱣ ᱥᱟᱫᱷᱟᱣ ᱵᱤᱪᱟᱹᱨ ᱟᱪᱟᱨ ᱢᱮᱱᱛᱮ ᱫᱚ ᱢᱟᱱᱮ ᱢᱚᱱᱮ ᱡᱤᱣᱤ ᱨᱮᱱᱟᱜ ᱡᱟᱦᱟᱸ ᱫᱚ ᱚᱱᱮ ᱪᱮᱫ ᱮᱢ ᱞᱟᱹᱭᱟ, ᱠᱨᱤᱪᱪᱷᱨᱚᱛᱟ ᱥᱟᱫᱷᱚᱱ ᱡᱟᱦᱟᱸ ᱠᱚ ᱞᱟᱹᱭᱮᱫ ᱫᱚ, ᱥᱮ ᱠᱨᱤᱪᱪᱷᱚ, ᱦᱮᱸ, ᱢᱟᱱᱮ ᱱᱤᱭᱚᱢ ᱠᱟᱹᱱᱩᱱ ᱨᱮᱢ ᱛᱟᱦᱮᱱ ᱠᱟᱱᱟ, ᱫᱷᱮᱭᱟᱣ ᱥᱟᱫᱷᱟᱣ ᱨᱮᱢ ᱛᱟᱦᱮᱱ ᱠᱟᱱᱟ, ᱦᱮᱸ, ᱱᱚᱜᱼᱚ ᱱᱚᱣᱟ ᱠᱚ᱾ ᱟᱨ ᱚᱱᱮ ᱚᱱᱟ ᱢᱤᱢᱤᱫ ᱜᱚᱴᱮᱡ ᱫᱟᱨᱮ ᱡᱟᱦᱟᱸ ᱩᱞᱞᱮᱠᱷ ᱟᱠᱟᱱ, ᱚᱸᱰᱮ ᱥᱮᱱ ᱢᱮᱱ ᱢᱟᱱᱮ ᱫᱚ, ᱢᱟᱱᱮ ᱢᱤᱢᱤᱫ ᱫᱷᱟᱯ ᱨᱮ ᱢᱤᱢᱤᱫ ᱜᱚᱴᱮᱡ ᱚᱱᱩᱵᱷᱚᱵ ᱟᱢ ᱦᱮᱡ ᱟᱢ ᱠᱟᱱᱟ᱾ ᱚᱱᱟ ᱦᱚᱸ ᱠᱟᱱᱟ᱾ ᱟᱨᱚ ᱤᱧ ᱮᱴᱟᱜ ᱨᱚᱠᱚᱢ ᱠᱟᱹᱴᱤᱡ ᱤᱧ ᱵᱟᱠᱠᱷᱟᱣ ᱠᱟᱫᱟ, ᱱᱤᱡᱮ ᱞᱮᱠᱟ ᱠᱟᱛᱮ, ᱯᱚᱨᱮ ᱱᱟᱦᱟᱜ ᱧᱮᱞ ᱦᱩᱭᱩᱜᱼᱟ᱾ ᱢᱟᱱᱮ ᱫᱟᱨᱮ ᱠᱚᱨᱮᱱᱟᱜ ᱡᱟᱦᱟᱸ ᱞᱮᱠᱟ ᱟᱢᱮᱢ ᱞᱟᱹᱭ ᱠᱮᱫ ᱛᱟᱞᱟᱝ, ᱥᱮ ᱡᱟᱦᱟᱸ ᱞᱮᱠᱟ ᱯᱩᱛᱷᱤ ᱯᱚᱛᱚᱵ ᱨᱮ ᱧᱟᱢᱚᱜ ᱠᱟᱱ, ᱦᱮᱸ᱾ ᱚᱱᱟ ᱨᱮᱱᱟᱜ ᱥᱤᱠᱩᱭᱮᱱᱥ, ᱢᱟᱱᱮ ᱯᱟᱨᱚᱢᱯᱚᱨᱡᱚ ᱡᱟᱦᱟᱸ ᱫᱚ, ᱢᱟᱱᱮ ᱱᱚᱣᱟ ᱫᱟᱨᱮ ᱯᱚᱨᱮ ᱚᱱᱟ ᱫᱟᱨᱮ, ᱱᱚᱣᱟ ᱫᱟᱨᱮ ᱯᱚᱨᱮ ᱚᱱᱟ ᱫᱟᱨᱮ, ᱱᱚᱜᱼᱚ ᱱᱚᱣᱟ ᱦᱚᱭᱛᱳ ᱤᱧ ᱠᱟᱹᱴᱤᱡ ᱤᱧ ᱵᱚᱫᱚᱞ ᱟᱠᱟᱫᱟ, ᱢᱟᱱᱮ ᱤᱧ ᱞᱮᱠᱟ ᱵᱩᱡᱽ ᱠᱟᱛᱮ, ᱦᱮᱸ᱾ ᱢᱟᱱᱮ ᱫᱚ ᱵᱟᱲᱮ ᱫᱟᱨᱮ ᱫᱚ ᱤᱧ ᱫᱚ ᱛᱟᱭᱚᱢ ᱨᱤᱧ ᱟᱹᱜᱩ ᱟᱠᱟᱫᱟ᱾ ᱟᱫᱚ ᱚᱠᱟ ᱞᱮᱠᱟ ᱠᱟᱱᱟ ᱱᱟᱦᱟᱜ, ᱯᱩᱨᱟᱹ ᱛᱚ ᱵᱤᱱᱛᱤ ᱜᱩᱨᱩ ᱴᱷᱮᱡ ᱦᱚᱸ ᱦᱟᱱᱛᱮ ᱱᱟᱛᱮ ᱟᱠᱟᱱ ᱛᱟᱵᱚᱱ ᱜᱮᱭᱟ᱾ ᱟᱫᱚ ᱤᱧ ᱫᱚ ᱯᱟᱲᱦᱟᱣ ᱟᱠᱟᱫ ᱟᱹᱧ ᱡᱚᱢᱥᱤᱢ ᱵᱤᱱᱛᱤ, ᱟᱨ ᱯᱟᱲᱦᱟᱣ ᱟᱠᱟᱫ ᱟᱹᱧ ᱢᱟᱨᱟᱝ ᱵᱩᱨᱩ ᱵᱤᱱᱛᱤ, ᱯᱟᱲᱦᱟᱣ ᱟᱠᱟᱫ ᱟᱹᱧ ᱥᱟᱱᱛᱟᱲ ᱥᱚᱝᱥᱠᱨᱤᱛᱤ, ᱟᱨ ᱯᱟᱲᱦᱟᱣ ᱟᱠᱟᱫ ᱟᱹᱧ ᱞᱟᱹᱭ ᱪᱮᱯᱮᱫ, ᱱᱚᱝᱠᱟᱱ ᱠᱤᱪᱷᱩ ᱵᱳᱭ ᱥᱟᱱᱛᱟᱲᱤ ᱵᱳᱭ ᱛᱮ ᱯᱟᱲᱦᱟᱣ ᱞᱮᱫ ᱟᱹᱧ ᱢᱤᱫ ᱠᱟᱞᱤᱱ, ᱡᱚᱠᱷᱚᱱ ᱵᱮᱠᱟᱨᱤᱧ ᱛᱟᱦᱮᱸ ᱠᱟᱱᱟ᱾ ᱟᱨ ᱱᱤᱛᱚᱜ ᱫᱚ ᱵᱳᱭ ᱤᱧ ᱴᱷᱮᱡ ᱫᱚᱢᱮ ᱩᱛᱟᱹᱨ ᱜᱟᱫᱟ ᱠᱟᱛᱮᱫ ᱢᱮᱱᱟᱜᱼᱟ, ᱢᱮᱱᱠᱷᱟᱱ ᱚᱠᱟᱴᱟᱜ ᱵᱳᱭᱤᱧ ᱯᱟᱲᱦᱟᱣᱟ ᱥᱮ ᱥᱠᱩᱞ ᱨᱮᱭᱟᱜ ᱤᱧ ᱠᱟᱹᱢᱤᱭᱟ, ᱱᱚᱜᱼᱚ ᱱᱚᱣᱟ ᱦᱩᱭᱩᱜ ᱠᱟᱱᱟ ᱡᱟᱞᱟ ᱫᱚ᱾ ᱦᱮᱸ, ᱟᱫᱚ ᱚᱱᱟ ᱫᱚ ᱤᱭᱟᱹ ᱫᱚ ᱵᱟᱝ ᱠᱟᱱᱟ, ᱢᱟᱱᱮ ᱢᱟᱨᱟᱝ ᱠᱟᱛᱷᱟ ᱫᱚ ᱵᱟᱝ ᱠᱟᱱᱟ᱾ ᱟᱫᱚ ᱤᱧ ᱫᱚ ᱱᱚᱣᱟ ᱠᱚᱫᱚ ᱱᱚᱜᱼᱚᱭ ᱡᱟᱦᱟᱸ ᱠᱟᱛᱷᱟ ᱠᱚᱧ ᱞᱟᱹᱭ ᱤᱫᱤ ᱠᱮᱫ, ᱦᱮᱸ, ᱦᱮᱸ, ᱦᱮᱸ᱾ ᱱᱚᱣᱟ ᱠᱷᱚᱡ, ᱵᱳᱭ ᱠᱷᱚᱡ ᱫᱚ ᱥᱩᱫᱷᱩ ᱱᱚᱣᱟ ᱡᱤᱱᱤᱥ ᱱᱤᱭᱟᱹ ᱛᱮᱫ ᱜᱤᱧ ᱦᱟᱛᱟᱣ ᱠᱟᱜᱼᱟ᱾ ᱦᱮᱸ, ᱦᱮᱸ, ᱦᱮᱸ᱾ ᱵᱟᱹᱠᱤ ᱡᱟᱦᱟᱸ ᱵᱤᱥᱞᱮᱥᱚᱱ ᱠᱟᱛᱮᱧ ᱚᱰᱚᱠ ᱟᱠᱟᱫ, ᱱᱚᱣᱟ ᱫᱚ ᱥᱚᱢᱯᱩᱨᱱᱚ ᱤᱧᱟᱹᱜ ᱱᱤᱡᱮᱥᱥᱚ ᱫᱷᱟᱨᱚᱱᱟ᱾ ᱵᱷᱟᱜᱤ ᱜᱮᱭᱟ, ᱢᱤᱞᱟᱹᱜ ᱠᱟᱱᱟ ᱫᱷᱟᱨᱚᱱᱟ ᱠᱚᱫᱚ ᱡᱚᱛᱚ ᱜᱮ᱾ ᱦᱮᱸ, ᱱᱚᱣᱟ ᱠᱚᱫᱚ ᱤᱧᱟᱹᱜ ᱥᱚᱢᱯᱩᱨᱱᱚ ᱱᱤᱡᱮᱥᱥᱚ ᱵᱟᱠᱠᱷᱟ᱾ ᱦᱮᱸ, ᱦᱮᱸ, ᱦᱮᱸ᱾ ᱠᱤᱱᱛᱩ ᱵᱳᱭ ᱚᱱᱩᱠᱚᱨᱚᱱ ᱠᱟᱛᱮᱫ ᱫᱚ ᱵᱟᱹᱧ ᱞᱟᱹᱭᱮᱫᱟ᱾ ᱦᱮᱸ, ᱦᱮᱸ, ᱵᱷᱟᱜᱤ ᱜᱮᱭᱟ ᱫᱚᱨᱥᱚᱱ, ᱢᱟᱱᱮ ᱯᱩᱨᱟᱹ ᱫᱚ ᱯᱩᱨᱟᱹ ᱫᱚᱨᱥᱚᱱ ᱨᱮᱱᱟᱜ ᱦᱚᱸ ᱵᱟᱝ ᱪᱟᱞᱟᱣ ᱟᱠᱟᱱᱟ ᱜᱟᱞᱢᱟᱨᱟᱣ ᱫᱚ, ᱟᱨ ᱢᱟᱱᱮ ᱯᱩᱨᱟᱱ ᱥᱮ ᱡᱟᱦᱟᱸ ᱢᱟᱭᱛᱷᱳᱞᱚᱡᱤ ᱥᱮᱫ ᱜᱮ ᱰᱷᱮᱨ ᱪᱟᱞᱟᱣ ᱟᱠᱟᱱᱟ, ᱢᱮᱱᱠᱷᱟᱱ ᱫᱚᱨᱥᱚᱱ ᱨᱮᱱᱟᱜ ᱦᱚᱸ ᱪᱷᱩᱣᱟ ᱢᱮᱱᱟᱜᱼᱟ, ᱢᱟᱱᱮ ᱰᱷᱮᱨ ᱢᱮᱱᱟᱜᱼᱟ ᱪᱷᱩᱣᱟ᱾ ᱟᱛᱢᱟ ᱱᱚᱜᱼᱚᱭ ᱡᱮ ᱢᱮᱥᱟᱜ ᱠᱟᱱᱟ ᱠᱤᱱ ᱵᱟᱨᱭᱟ ᱡᱤᱣᱤ, ᱦᱮᱸ, ᱢᱟᱱᱮ ᱵᱟᱹᱦᱩ ᱡᱟᱶᱟᱭ ᱡᱤᱣᱤ ᱫᱚ ᱵᱟᱝ, ᱟᱵᱚᱣᱟᱜ ᱦᱟᱹᱴᱤᱧ ᱡᱤᱣᱤ, ᱢᱟᱱᱣᱟ ᱡᱤᱣᱤ ᱟᱨ ᱦᱟᱹᱱᱤ ᱮᱢᱚᱜ ᱤᱡ ᱥᱤᱥᱤᱨᱡᱟᱹᱣᱤᱡ, ᱦᱮᱸ᱾ ᱱᱚᱣᱟ ᱫᱚ ᱫᱚᱨᱥᱚᱱ ᱨᱮᱱᱟᱜ, ᱦᱮᱸ, ᱢᱟᱱᱮ ᱵᱟᱱᱟᱨ ᱜᱮ ᱜᱟᱞᱢᱟᱨᱟᱣ ᱪᱟᱞᱟᱣ ᱠᱟᱱᱟ᱾ ᱟᱫᱚ ᱚᱸᱰᱮ ᱢᱮᱥᱟᱜ ᱨᱮᱭᱟᱜ ᱠᱟᱛᱷᱟ ᱜᱮ ᱢᱟᱭᱛᱷᱳᱞᱚᱡᱤ ᱨᱤᱧ ᱟᱹᱜᱩ ᱟᱠᱟᱫᱟ᱾ ᱦᱮᱸ, ᱢᱟᱭᱛᱷᱳᱞᱚᱡᱤ ᱮᱵᱚᱝ ᱫᱚᱨᱥᱚᱱ ᱨᱮᱱᱟᱜ ᱦᱚᱸ ᱠᱟᱱᱟ᱾ ᱟᱹᱜᱩ ᱢᱟᱱᱮ ᱚᱱᱟ ᱫᱚ ᱯᱟᱹᱛᱭᱟᱹᱣ ᱛᱟᱵᱚᱱ ᱡᱮ ᱱᱚᱣᱟ ᱦᱚᱛᱮᱡ ᱛᱮ ᱱᱚᱣᱟ ᱠᱚᱫᱚ ᱵᱚᱱ ᱠᱟᱹᱢᱤᱭᱟ ᱩᱱᱤ ᱧᱟᱢᱮ ᱞᱟᱹᱜᱤᱫ᱾ ᱱᱚᱜᱼᱚ ᱱᱟ ᱵᱟᱠᱠᱷᱟ ᱠᱚᱨᱛᱮ ᱜᱮᱞᱮ ᱚᱸᱰᱮ ᱥᱮ ᱵᱟᱠᱠᱷᱟ ᱠᱷᱟᱹᱛᱤᱨ ᱜᱮ ᱚᱸᱰᱮ ᱠᱷᱚᱡ ᱟᱹᱜᱩ ᱦᱩᱭ ᱠᱟᱱᱟ᱾ ᱴᱷᱤᱠ ᱜᱮᱭᱟ, ᱚᱥᱩᱵᱤᱫᱷᱟ ᱵᱟᱹᱱᱩᱜᱼᱟ᱾ ᱱᱚᱣᱟ ᱜᱮᱛᱚ ᱚᱨᱤᱡᱤᱱᱟᱞ ᱵᱟᱠᱠᱷᱟ ᱫᱚ, ᱢᱟᱱᱮ ᱚᱨᱤᱡᱤᱱᱟᱞ ᱢᱟᱱᱮ ᱫᱟᱨᱮ ᱠᱚ ᱦᱚᱭᱛᱳ ᱦᱟᱱᱛᱮ ᱱᱟᱛᱮ ᱠᱟᱱᱟ, ᱟᱢ ᱞᱮᱠᱟ ᱟᱢᱮᱢ ᱞᱟᱹᱭ ᱟᱠᱟᱫ ᱛᱟᱞᱟᱝᱟ, ᱵᱳᱭ ᱨᱮ ᱵᱳᱭ ᱞᱮᱠᱟ ᱢᱮᱱᱟᱜᱼᱟ, ᱤᱧ ᱨᱮ ᱤᱧ ᱞᱮᱠᱟ ᱱᱟᱦᱟᱜ᱾ ᱟᱫᱚ ᱚᱱᱟᱜᱤᱧ ᱞᱟᱹᱭ ᱥᱚᱫᱚᱨ ᱟᱫᱟ ᱠᱟᱹᱴᱤᱡ ᱯᱚᱨᱚᱵᱚᱨᱛᱤ᱾ ᱚᱱᱟ ᱫᱚ ᱵᱟᱹᱵᱩ ᱦᱩᱭᱩᱜ ᱜᱮᱭᱟ᱾ ᱦᱮᱸ, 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 ᱦᱮᱸ᱾ ᱚᱱᱟ ᱫᱚ ᱦᱩᱭᱩᱜ ᱜᱮᱭᱟ᱾ ᱵᱤᱵᱷᱤᱱᱱᱚ ᱜᱩᱨᱩ ᱤᱧ ᱟᱸᱡᱚᱢ ᱟᱠᱟᱫ ᱠᱚᱣᱟᱹᱧ, ᱚᱠᱚᱭ ᱦᱚᱸ ᱚᱠᱚᱭ ᱥᱚᱸᱜᱮ ᱵᱟᱝ ᱢᱮᱥᱟᱜ ᱠᱟᱱᱟ᱾ ᱵᱟᱝ ᱢᱮᱥᱟᱜ ᱜᱮᱭᱟ, ᱤᱧ ᱦᱚᱸᱧ ᱟᱸᱡᱚᱢ ᱵᱟᱲᱟᱭᱮᱫ ᱜᱮᱭᱟ, ᱫᱚᱢᱮ ᱫᱚ ᱵᱟᱝ ᱨᱮᱦᱚᱸ ᱢᱤᱫ ᱵᱟᱨ ᱜᱩᱨᱩᱣᱟᱜ ᱡᱟᱦᱟᱸ ᱛᱤᱥ ᱠᱚᱨᱮ ᱥᱚᱢᱚᱭ ᱦᱩᱭᱩᱜ ᱠᱟᱱ ᱨᱮ᱾ ᱦᱮᱸ᱾ ᱟᱫᱚ ᱡᱟᱠᱜᱮ, ᱜᱟᱞᱢᱟᱨᱟᱣ ᱫᱚ ᱤᱱᱟᱹ ᱠᱟᱱ ᱜᱮᱭᱟ᱾ ᱟᱫᱚ ᱚᱠᱟᱴᱟᱜ ᱫᱟᱨᱮ ᱞᱟᱦᱟ ᱧᱩᱢᱩᱜ ᱠᱟᱱ ᱛᱟᱵᱚᱱᱟ, ᱚᱠᱟᱴᱟᱜ ᱛᱟᱭᱚᱢᱚᱜ ᱠᱟᱱᱟ, ᱱᱚᱜᱼᱚ ᱱᱚᱝᱠᱟ᱾ ᱟᱫᱚ ᱤᱧ ᱦᱚᱸ ᱱᱚᱰᱮᱧ ᱞᱟᱹᱭ ᱫᱚᱦᱚᱣᱟᱫ ᱢᱮᱭᱟ, ᱤᱧ ᱦᱚᱸ ᱠᱟᱹᱴᱤᱡ ᱤᱧ ᱟᱹᱨᱩ ᱯᱷᱮᱨᱟᱣ ᱟᱠᱟᱫ ᱪᱚᱝ ᱪᱮᱫ ᱪᱚᱝ, ᱢᱟᱱᱮ ᱱᱚᱣᱟ ᱫᱟᱨᱮ ᱠᱚᱨᱮᱱᱟᱜ ᱯᱚᱨ ᱯᱚᱨ, ᱢᱟᱱᱮ ᱱᱚᱣᱟ ᱫᱟᱨᱮ ᱯᱚᱨᱮ ᱱᱚᱣᱟ, ᱱᱚᱣᱟ ᱫᱟᱨᱮ ᱯᱚᱨᱮ ᱱᱚᱣᱟ, ᱢᱟᱱᱮ ᱟᱵᱚᱣᱟᱜ ᱢᱚᱱᱮ ᱨᱮᱱᱟᱜ ᱚᱵᱚᱥᱛᱷᱟ ᱥᱮ ᱫᱷᱮᱭᱟᱣ ᱥᱟᱫᱷᱟᱣ ᱨᱮᱱᱟᱜ ᱡᱟᱦᱟᱸ ᱡᱳᱜᱽ ᱫᱚᱨᱥᱚᱱ ᱨᱮᱠᱚ ᱞᱟᱹᱭ ᱟᱠᱟᱫ ᱫᱚ, ᱢᱟᱱᱮ ᱪᱤᱛᱛᱚ ᱵᱨᱤᱛᱛᱤ, ᱢᱚᱱᱮ ᱨᱮᱱᱟᱜ, ᱟᱨ ᱦᱮᱸ, ᱢᱟᱱᱮ ᱢᱚᱱ, ᱟᱨ ᱱᱚᱜᱼᱚ ᱱᱚᱝᱠᱟ ᱪᱤᱛᱛᱚ ᱠᱚ ᱢᱮᱛᱟᱜ ᱫᱚ᱾ ᱦᱮᱸ᱾ ᱢᱚᱱ, ᱵᱩᱫᱽᱫᱷᱤ, ᱚᱦᱚᱝᱠᱟᱨ, ᱱᱚᱜᱼᱚ ᱱᱚᱣᱟ ᱯᱮᱭᱟ ᱢᱮᱥᱟᱛᱮ ᱪᱤᱛᱛᱚ ᱵᱮᱱᱟᱜᱼᱟ᱾ ᱡᱟᱜᱮ ᱩᱱᱠᱩᱣᱟᱜ ᱨᱮ ᱵᱟᱝ ᱥᱮᱱ ᱠᱟᱛᱮ ᱜᱮ ᱢᱚᱱᱮ ᱜᱮ ᱡᱩᱫᱤ ᱵᱚᱱ ᱵᱩᱡᱟ, ᱢᱚᱱᱮ ᱢᱤᱫᱴᱤᱡ ᱫᱷᱮᱭᱟᱣ ᱥᱟᱫᱷᱟᱣ ᱚᱠᱛᱚ ᱨᱮ ᱢᱤᱫᱴᱤᱡ ᱴᱷᱟᱶ ᱨᱮ ᱛᱟᱦᱮᱱᱟ, ᱢᱚᱱᱮ ᱴᱷᱟᱶ᱾ ᱚᱱᱟ ᱢᱚᱱᱮ ᱴᱷᱟᱶ ᱞᱮᱠᱟ ᱧᱮᱞ ᱠᱟᱛᱮ ᱫᱟᱨᱮ ᱠᱚ ᱠᱟᱹᱴᱤᱡ ᱦᱟᱱᱛᱮ ᱱᱟᱛᱮ, ᱢᱟᱱᱮ ᱛᱟᱭᱚᱢ ᱞᱟᱦᱟᱣ ᱠᱟᱹᱫᱟᱹᱧ ᱢᱮᱱᱫᱚ᱾ ᱤᱧ ᱫᱚ ᱫᱤᱠᱩᱣᱟᱜ ᱛᱮᱫᱚ ᱮᱠᱟᱞ ᱜᱮ ᱵᱟᱹᱧ ᱥᱮᱱ ᱟᱠᱟᱱᱟ, ᱥᱩᱫᱷᱩ ᱠᱤᱪᱷᱩ ᱠᱤᱪᱷᱩ ᱣᱟᱨᱰ ᱥᱟᱱᱛᱟᱲ ᱛᱮ ᱪᱮᱫ ᱵᱚᱱ ᱢᱮᱛᱟᱜᱼᱟ, ᱱᱚᱣᱟ ᱵᱟᱝ ᱵᱟᱲᱟᱭ ᱠᱷᱟᱹᱛᱤᱨ ᱜᱮ ᱦᱮᱸ, ᱦᱮᱸ᱾ ᱫᱤᱠᱩ ᱥᱚᱵᱫᱚᱧ ᱵᱮᱵᱚᱦᱟᱨ ᱟᱠᱟᱫᱟ᱾ ᱦᱮᱸ, ᱴᱷᱤᱠ ᱜᱮᱭᱟ, ᱚᱥᱩᱵᱤᱫᱷᱟ ᱵᱟᱝ᱾ ᱫᱤᱠᱩ ᱞᱮᱠᱟᱱ ᱛᱮᱫᱚ ᱵᱟᱹᱧ ᱵᱟᱠᱠᱷᱟᱣ ᱟᱠᱟᱫᱟ᱾ ᱤᱧ ᱦᱚᱸ ᱫᱤᱠᱩ ᱞᱮᱠᱟ ᱫᱚ ᱵᱟᱹᱧ ᱵᱟᱠᱠᱷᱟᱣ ᱟᱠᱟᱫᱟ, ᱧᱮᱞ ᱛᱟᱞᱟᱝ ᱢᱮ ᱱᱟᱦᱟᱜ᱾ ᱡᱳᱜᱽ ᱫᱚᱨᱥᱚᱱ ᱫᱚᱠᱚ ᱞᱟᱹᱭᱟ ᱟᱹᱫᱤᱵᱟᱹᱥᱤ ᱠᱚᱣᱟᱜ ᱜᱮ ᱫᱚᱨᱥᱚᱱ ᱛᱟᱦᱮᱸ ᱠᱟᱱᱟ, ᱠᱮᱵᱚᱞ ᱟᱠᱚ ᱞᱮᱠᱟ ᱵᱩᱡᱽ ᱠᱟᱛᱮᱫ ᱠᱚ ᱡᱷᱤᱝ ᱡᱷᱟᱣᱟᱜ ᱟᱠᱟᱫᱟ ᱠᱚ᱾ ᱦᱮᱸ, ᱞᱟᱹᱭ ᱫᱟᱠᱚ ᱤᱥᱥᱚᱨ ᱠᱨᱤᱥᱱᱚ ᱱᱚᱣᱟᱭ ᱜᱟᱜ ᱜᱟᱞᱟᱝ ᱠᱟᱫᱟᱭ, ᱢᱟᱱᱮ ᱥᱟᱝᱠᱷᱚ ᱠᱟᱨᱤᱠᱟ, ᱦᱮᱸ, ᱥᱟᱝᱠᱷᱚ ᱫᱚᱨᱥᱚᱱ, ᱡᱳᱜᱽ ᱫᱚᱨᱥᱚᱱ, ᱡᱳᱜᱽ ᱫᱚ ᱯᱚᱛᱚᱧᱡᱚᱞᱤ, ᱯᱚᱛᱚᱧᱡᱚᱞ ᱫᱚᱨᱥᱚᱱ, ᱦᱮᱸ᱾ ᱛᱚ ᱚᱱᱟ ᱥᱟᱝᱠᱷᱚ, ᱡᱟᱦᱟᱸ ᱥᱟᱝᱠᱷᱚ ᱫᱚ ᱮᱠᱫᱚᱢ ᱚᱨᱤᱡᱤᱱᱟᱞᱤ ᱟᱹᱫᱤᱵᱟᱹᱥᱤ ᱠᱚᱣᱟᱜ ᱛᱟᱦᱮᱸ ᱠᱟᱱᱟ᱾ ᱯᱩᱨᱩᱥ ᱯᱨᱚᱠᱨᱤᱛᱤ, ᱱᱚᱜᱼᱚ ᱱᱚᱣᱟ ᱨᱮᱱᱟᱜ ᱡᱟᱦᱟᱸ ᱵᱚᱦᱩ ᱯᱩᱨᱩᱥᱵᱟᱫ, ᱩᱱᱠᱩᱣᱟᱜ ᱫᱚᱨᱥᱚᱱ ᱨᱮ ᱱᱟᱥᱮ ᱱᱟᱥᱮᱢ ᱫᱤᱥᱟᱹᱭ ᱠᱷᱟᱱ ᱡᱩᱫᱤ, ᱦᱮᱸ ᱥᱮ? ᱟᱪᱪᱷᱟ, ᱟᱞᱮ ᱥᱚᱢᱚᱭ ᱫᱚ ᱥᱟᱝᱠᱷᱚ ᱫᱚᱨᱥᱚᱱ ᱫᱚ ᱟᱞᱟᱫᱟ ᱛᱮᱫᱚ ᱵᱟᱝ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱚᱸᱰᱮᱱᱟᱜ ᱦᱚᱸ ᱱᱟᱥᱮᱱᱟᱜ ᱤᱧ ᱫᱚ ᱠᱚᱱᱥᱮᱯᱴ ᱫᱚ ᱦᱟᱛᱟᱣ ᱠᱟᱹᱫᱟᱹᱧ, ᱩᱱᱠᱩᱣᱟᱜ ᱜᱮ ᱡᱚᱛᱚ ᱫᱚ ᱵᱟᱹᱧ ᱦᱟᱛᱟᱣ ᱠᱟᱫᱟ᱾ ᱚᱸᱰᱮ ᱡᱟᱦᱟᱸ ᱞᱮᱠᱟ ᱧᱮᱞ ᱠᱟᱱᱟ, ᱢᱤᱫᱴᱤᱡ ᱫᱷᱮᱭᱟᱣ ᱥᱟᱫᱷᱟᱣ ᱨᱮ ᱟᱢ ᱡᱩᱫᱤᱢ ᱨᱟᱠᱟᱵᱼᱟ, ᱯᱳᱭᱞᱳ ᱨᱮ ᱡᱮᱢᱚᱱ ᱢᱚᱱᱮ ᱵᱟᱢ ᱵᱟᱹᱭᱥᱟᱹᱣ ᱫᱟᱲᱮᱭᱟᱜᱼᱟ᱾ ᱟᱪᱪᱷᱟ᱾ ᱢᱟᱱᱮ ᱨᱚ ᱞᱮᱠᱟ ᱩᱰᱟᱹᱣ ᱵᱟᱲᱟᱭᱟ, ᱡᱟᱦᱟᱸ ᱫᱚ ᱯᱷᱟᱱᱴᱤᱞ ᱵᱟᱲᱟᱭᱟ, ᱪᱷᱚᱱᱴᱟᱞ ᱵᱟᱲᱟᱭᱟ, ᱦᱮᱸ, ᱦᱟᱱᱛᱮ ᱱᱟᱛᱮ ᱪᱟᱞᱟᱣ ᱵᱟᱲᱟᱭᱟ᱾ ᱤᱧ ᱛᱮᱦᱮᱧ ᱫᱩᱧ ᱢᱮᱱᱮᱫ ᱛᱟᱞᱟᱝᱟ, ᱦᱮᱸ᱾ ᱜᱟᱞᱢᱟᱨᱟᱣ ᱟᱹᱰᱤ ᱡᱮᱞᱮᱧᱚᱜ ᱠᱟᱱᱟ᱾ ᱛᱮᱦᱮᱧ ᱫᱚ ᱱᱤᱱᱟᱹᱜ ᱜᱮᱞᱟᱝ ᱜᱟᱞᱢᱟᱨᱟᱣᱟ, ᱟᱨ ᱯᱚᱨᱚᱵᱚᱨᱛᱤ ᱫᱷᱟᱯ ᱨᱮ ᱟᱨᱚ ᱞᱟᱝ ᱥᱟᱵᱟ ᱩᱱᱫᱚ᱾ ᱦᱮᱸ, ᱜᱟᱱᱚᱜ ᱜᱮᱭᱟ, ᱜᱟᱱᱚᱜᱼᱟ᱾ ᱟᱨ ᱛᱟᱦᱞᱮ ᱛᱮᱦᱮᱧ ᱫᱚ ᱤᱱᱟᱹᱜ ᱜᱮᱞᱟᱝ ᱜᱟᱞᱢᱟᱨᱟᱣᱟ᱾ ᱦᱮᱸ, ᱦᱮᱸ᱾ ᱟᱪᱪᱷᱟ, ᱨᱮᱠᱚᱨᱰ ᱫᱚᱧ ᱵᱚᱱᱫᱚ ᱠᱟᱜ ᱨᱮᱜᱮ᱾